ᱟᱯᱮ ᱥᱟᱱᱟᱢ ᱠᱚ ᱤᱧ ᱥᱮᱫ ᱠᱷᱚᱱ ᱢᱟᱹᱥᱤ ᱡᱚᱦᱟᱨ᱾ ᱤᱥᱚᱨᱟᱜ ᱥᱟᱨᱦᱟᱣ ᱦᱩᱭ ᱠᱚᱜ ᱢᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ ᱟᱵᱚ ᱫᱚ ᱤᱥᱚᱨᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱟᱵᱚ ᱫᱚᱵᱚᱱ ᱡᱟᱨᱣᱟ ᱟᱠᱟᱱᱟ᱾ ᱤᱥᱚᱨ ᱵᱟᱵᱟ ᱫᱚ ᱡᱟᱦᱟᱱᱟᱜ ᱜᱮ ᱵᱮᱱᱟᱣ ᱠᱟᱜ ᱡᱚᱛᱚ ᱠᱚ ᱫᱚ ᱢᱤᱫᱴᱮᱱ ᱠᱷᱟᱥ ᱡᱚᱥ ᱞᱟᱹᱜᱤᱫ ᱥᱮ ᱢᱚᱛᱞᱚᱵ ᱞᱟᱹᱜᱤᱫ ᱮ ᱵᱮᱱᱟᱣ ᱠᱟᱫᱟ᱾ ᱢᱟᱱᱣᱟ ᱠᱚᱦᱚᱸ ᱵᱤᱥᱮᱥ ᱞᱟᱹᱜᱤᱫ ᱮ ᱵᱮᱱᱟᱣ ᱠᱟᱜ ᱵᱚᱱᱟ᱾ ᱟᱨ ᱡᱚᱛᱚᱣᱟᱜ ᱜᱮ ᱚᱱᱠᱟ ᱞᱮᱠᱟ ᱜᱮ ᱵᱟᱭᱵᱮᱞ ᱨᱮ ᱢᱤᱫᱴᱮᱱ ᱢᱚᱱᱫᱤᱞ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱚᱱᱟ ᱢᱚᱱᱫᱤᱞ ᱦᱚᱸ ᱢᱤᱫᱴᱮᱱ ᱠᱷᱟᱥ ᱠᱟᱹᱢᱤ ᱞᱟᱹᱜᱤᱫ ᱩᱱᱤ ᱫᱚᱭ ᱵᱮᱱᱟᱣ ᱞᱮᱫᱟ᱾ ᱢᱮᱱᱠᱷᱟᱱ ᱟᱵᱚ ᱫᱚ ᱛᱟᱭᱚᱢ ᱛᱮᱵᱚᱱ ᱯᱟᱲᱦᱟᱣ ᱧᱟᱢᱟ ᱡᱮ ᱚᱱᱟ ᱢᱚᱱᱫᱤᱞ ᱨᱮ ᱚᱠᱟᱴᱟᱜ ᱤᱥᱚᱨᱟᱜ ᱥᱟᱱᱟ ᱡᱚᱝ ᱛᱟᱦᱮᱸ ᱠᱟᱱ, ᱚᱱᱟ ᱫᱚ ᱵᱟᱝ ᱯᱩᱨᱟᱹᱜ ᱠᱟᱱ ᱛᱟᱦᱮᱸ ᱠᱟᱱᱟ᱾ ᱟᱫᱚ ᱚᱱᱟ ᱠᱚ ᱠᱟᱛᱷᱟ ᱜᱟᱱᱰᱚᱱ ᱞᱟᱦᱟᱨᱮ ᱫᱮᱞᱟ ᱵᱚᱱ ᱠᱚᱭ ᱞᱮᱜᱮ, ᱟᱨ ᱤᱱᱟᱹ ᱛᱟᱭᱚᱢ ᱛᱮ ᱚᱱᱟ ᱠᱚ ᱠᱟᱛᱷᱟ ᱵᱚᱱ ᱜᱟᱱᱰᱚᱱᱟ ᱱᱟᱦᱟᱜ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱱᱚᱣᱟ ᱢᱚᱡᱽ ᱚᱠᱛᱮ ᱧᱩᱛᱩᱢ ᱛᱮ᱾ ᱤᱥᱚᱨ ᱵᱟ, ᱠᱚᱭᱮᱫ ᱠᱟᱱᱟᱞᱮ, ᱫᱮ ᱟᱞᱮ ᱥᱟᱶᱛᱮ ᱦᱩᱭᱩᱜ ᱢᱮ᱾ ᱟᱢᱟᱜ ᱠᱟᱛᱷᱟ ᱠᱷᱚᱱ ᱜᱟᱱᱰᱚᱱ ᱨᱮ, ᱜᱟᱞᱢᱟᱨᱟᱣ ᱨᱮ ᱵᱷᱚᱨ ᱞᱮᱢᱮ᱾ ᱟᱢ ᱨᱮᱱ ᱜᱩᱛᱤ ᱞᱟᱲ ᱪᱟᱲᱮ ᱢᱮ, ᱟᱸᱡᱚᱢ ᱦᱚᱲ ᱠᱚ ᱵᱷᱚᱨ ᱠᱚᱢᱮ᱾ ᱮ ᱵᱟᱵᱟ, ᱟᱜ ᱠᱚᱴᱟᱜ ᱛᱟᱹᱠᱤᱭᱟᱜ ᱠᱚ ᱟᱨ ᱚᱱᱮ ᱚᱠᱟᱴᱟᱜ ᱛᱮ ᱟᱞᱮ ᱫᱚ ᱟᱢᱟᱜ ᱠᱟᱛᱷᱟ ᱟᱸᱡᱚᱢ ᱠᱷᱚᱱ ᱞᱮ ᱥᱟᱺᱜᱤᱧ ᱫᱟᱲᱮᱭᱟᱜᱼᱟ, ᱡᱚᱛᱚ ᱫᱚ ᱯᱨᱚᱵᱷᱩ ᱡᱤᱥᱩ ᱧᱩᱛᱩᱢ ᱛᱮ ᱥᱟᱺᱜᱤᱧᱚᱜ ᱢᱟ᱾ ᱯᱨᱚᱵᱷᱩ, ᱟᱞᱮ ᱥᱟᱱᱟᱢ ᱠᱚ ᱵᱷᱚᱨ ᱞᱮᱢᱮ ᱟᱨ ᱟᱢᱟᱜ ᱥᱟᱱᱟ ᱡᱚᱝ ᱟᱞᱮᱭᱟᱜ ᱡᱤᱭᱚᱱ ᱠᱷᱚᱱ ᱯᱩᱨᱟᱹᱜ ᱢᱟ᱾ ᱦᱩᱰᱤᱧ ᱱᱮᱦᱚᱨ ᱠᱚᱭ ᱡᱚᱝ ᱵᱟᱵᱟ, ᱤᱧ ᱥᱮᱫ ᱯᱨᱚᱵᱷᱩ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱠᱚᱭ ᱡᱚᱝ ᱚᱲᱟᱜ ᱵᱟᱵᱚᱫ ᱛᱮ ᱟᱵᱚ ᱫᱚᱵᱚᱱ ᱜᱟᱞᱢᱟᱨᱟᱣᱟ᱾ ᱠᱚᱭ ᱡᱚᱝ ᱚᱲᱟᱜ᱾ ᱟᱫᱚ ᱱᱚᱣᱟ ᱞᱟᱹᱜᱤᱫ ᱵᱚᱱ ᱯᱟᱲᱦᱟᱣᱟ ᱞᱩᱠᱮ ᱚᱞ ᱟᱠᱟᱫ ᱵᱷᱟᱜᱮ ᱥᱚᱢᱵᱟᱫ ᱟᱨ ᱚᱱᱟ ᱨᱮᱭᱟᱜ 19 ᱦᱟᱹᱴᱤᱧ, 45 ᱠᱟᱹᱞᱤ ᱠᱷᱚᱱ 48 ᱠᱟᱹᱞᱤ ᱦᱟᱹᱵᱤᱡ᱾ ᱚᱸᱰᱮ ᱫᱚ ᱱᱚᱝᱠᱟ ᱵᱚᱱ ᱯᱟᱲᱦᱟᱣ ᱧᱟᱢᱮᱫ ᱠᱟᱱᱟ, ᱚᱱᱟ ᱛᱟᱭᱚᱢ ᱡᱤᱥᱩ ᱫᱚ ᱢᱚᱱᱫᱤᱞ ᱨᱮ ᱵᱚᱞᱚ ᱠᱟᱛᱮ ᱠᱤᱨᱤᱧ ᱟᱹᱠᱷᱨᱤᱧ ᱠᱚᱭ ᱞᱟᱜᱟ ᱩᱰᱩᱠ ᱠᱮᱫ ᱠᱚᱣᱟ᱾ ᱩᱱᱤ ᱫᱚ ᱵᱮᱯᱟᱨᱤ ᱠᱚᱭ ᱢᱮᱛᱟᱫ ᱠᱚᱣᱟ, ᱥᱚᱱᱚᱛ ᱥᱚᱥᱛᱚᱨ ᱨᱮ ᱚᱞ ᱢᱮᱱᱟᱜᱼᱟ, ᱤᱧᱟᱹᱜ ᱚᱲᱟᱜ ᱫᱚ ᱠᱚᱭ ᱡᱚᱝ ᱚᱲᱟᱜ ᱦᱩᱭᱩᱜᱼᱟ, ᱢᱮᱱᱠᱷᱟᱱ ᱟᱯᱮ ᱫᱚ ᱰᱟᱹᱠᱩ ᱠᱚᱣᱟᱜ ᱫᱟᱸᱫᱤᱨ ᱯᱮ ᱵᱮᱱᱟᱣ ᱟᱠᱟᱫᱟ᱾ ᱡᱤᱥᱩ ᱫᱚ ᱫᱤᱱᱟᱹᱢ ᱦᱤᱞᱳᱜ ᱢᱚᱱᱫᱤᱞ ᱨᱮ ᱥᱮᱱ ᱠᱟᱛᱮ ᱪᱮᱫ ᱟᱠᱚᱭ ᱮᱦᱚᱵ ᱮᱱᱟ ᱟᱨ ᱢᱟᱨᱟᱝ ᱱᱟᱭᱠᱮ ᱠᱚ, ᱥᱚᱥᱛᱚᱨ ᱵᱟᱰᱟᱭ ᱠᱚ ᱟᱨ ᱫᱤᱥᱚᱢ ᱦᱚᱲ ᱠᱚᱨᱮᱱ ᱢᱩᱠᱷᱤᱭᱟᱹ ᱠᱚᱫᱚ ᱜᱚᱡᱮ ᱞᱟᱹᱜᱤᱫ ᱟᱹᱛ ᱠᱚ ᱧᱟᱢ ᱵᱟᱲᱟᱭᱮᱫ ᱛᱟᱦᱮᱸ ᱠᱟᱱᱟ᱾ ᱢᱮᱱᱠᱷᱟᱱ ᱪᱮᱫ ᱪᱮᱫ ᱞᱮᱠᱟ ᱛᱮᱠᱚ ᱪᱤᱠᱟᱹᱭᱮᱭᱟ, ᱚᱱᱟ ᱨᱮᱭᱟᱜ ᱡᱟᱦᱟᱱ ᱩᱯᱟᱹᱭ ᱜᱮ ᱵᱟᱠᱚ ᱧᱟᱢ ᱛᱩᱫ ᱫᱟᱲᱮᱭᱟᱫᱟ᱾ ᱮᱱᱛᱮ ᱦᱚᱲ ᱠᱚᱫᱚ ᱢᱚᱱ ᱞᱟᱜᱟᱣ ᱠᱟᱛᱮ ᱩᱱᱤᱭᱟᱜ ᱠᱟᱛᱷᱟ ᱠᱚ ᱟᱸᱡᱚᱢᱮᱫ ᱛᱟᱦᱮᱸ ᱠᱟᱱᱟ᱾ ᱤᱥᱚᱨᱮ ᱵᱷᱚᱨ ᱵᱚᱱ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱟᱵᱚ ᱫᱚ ᱱᱤᱭᱟᱹ ᱠᱚ ᱫᱤᱱ ᱥᱚᱱᱚᱛ ᱥᱚᱯᱛᱟ ᱨᱮᱵᱚᱱ ᱧᱟᱢᱚᱜᱚᱜ ᱠᱟᱱᱟ᱾ ᱟᱨ ᱱᱤᱭᱟᱹ ᱠᱚ ᱫᱤᱱ ᱫᱚ ᱫᱷᱟᱹᱨᱛᱤ ᱨᱮᱱ ᱤᱥᱟᱹᱭ ᱦᱚᱲ ᱠᱚ ᱢᱤᱫᱴᱮᱱ ᱢᱚᱡᱽ ᱞᱮᱠᱟᱛᱮ ᱯᱨᱚᱵᱷᱩ ᱥᱟᱢᱟᱝ ᱨᱮ ᱡᱤᱵᱚᱱ ᱠᱷᱮᱢᱟᱣ ᱨᱮᱭᱟᱜ ᱠᱚ ᱠᱩᱨᱩᱢᱩᱴᱩᱭᱮᱫᱟ᱾ ᱠᱚᱭ ᱡᱚᱝ ᱛᱮ, ᱫᱮᱣᱟ ᱥᱮᱣᱟ ᱛᱮ ᱟᱨ ᱥᱚᱥᱛᱚᱨ ᱠᱟᱛᱷᱟ ᱠᱚ ᱯᱟᱲᱦᱟᱣ ᱠᱚᱛᱮ᱾ ᱪᱟᱞᱟᱣᱮᱱ ᱨᱚᱵᱤᱵᱟᱨ ᱦᱤᱞᱳᱜ ᱟᱵᱚ ᱫᱚ ᱠᱷᱤᱡᱩᱨ ᱟᱴᱷᱣᱟᱨ ᱵᱚᱱ ᱢᱟᱱᱟᱣ ᱠᱮᱫᱟ᱾ ᱟᱨ ᱟᱵᱚ ᱫᱚ ᱚᱱᱟᱨᱮ ᱱᱚᱣᱟ ᱵᱚᱱ ᱧᱮᱞ ᱠᱮᱫᱟ, ᱯᱨᱚᱵᱷᱩ ᱡᱤᱥᱩ ᱢᱟᱹᱥᱤ ᱫᱚ ᱜᱟᱫᱷᱟ ᱨᱮ ᱫᱮᱡ ᱠᱟᱛᱮ ᱡᱮᱨᱩᱥᱟᱞᱮᱢ ᱛᱮᱭ ᱵᱚᱞᱚᱭᱮᱱᱟ᱾ ᱟᱨ ᱤᱱᱟᱹ ᱠᱟᱛᱮ ᱟᱵᱚ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ, ᱥᱮ ᱟᱵᱚᱨᱮᱱ ᱟᱹᱠᱤᱞᱟᱱ ᱠᱚᱫᱚ ᱱᱚᱝᱠᱟ ᱠᱚ ᱞᱟᱹᱭ ᱠᱟᱣᱟᱫ ᱵᱚᱱᱟ ᱡᱮ ᱫᱚᱥᱟᱨ ᱦᱤᱞᱳᱜ, ᱢᱮᱛᱟᱜ ᱢᱮ ᱥᱳᱢᱵᱟᱨ ᱦᱤᱞᱳᱜ, ᱯᱨᱚᱵᱷᱩ ᱡᱤᱥᱩ ᱫᱚ ᱱᱚᱣᱟ ᱞᱚᱣᱟ ᱫᱟᱨᱮᱭᱮ ᱥᱟᱨᱟᱯ ᱟᱫᱟ᱾ ᱟᱨ ᱤᱱᱟᱹ ᱠᱟᱛᱮ ᱢᱚᱱᱫᱤᱞ ᱨᱮ ᱵᱚᱞᱚ ᱠᱟᱛᱮ ᱢᱚᱱᱫᱤᱞᱮ ᱥᱟᱯᱷᱟ ᱠᱮᱫᱟ᱾ ᱟᱵᱚ ᱫᱚ ᱯᱨᱚᱵᱷᱩ ᱡᱤᱥᱩ ᱢᱟᱹᱥᱤᱭᱟᱜ ᱥᱮᱣᱟ ᱠᱟᱹᱢᱤ ᱨᱮ ᱡᱩᱫᱤ ᱵᱚᱱ ᱧᱮᱞ ᱞᱮᱠᱷᱟᱱ, ᱩᱱᱤ ᱫᱚ ᱵᱟᱨ ᱫᱷᱟᱣ ᱢᱚᱱᱫᱤᱞ ᱮ ᱥᱟᱯᱷᱟ ᱞᱮᱫᱟ᱾ ᱯᱟᱹᱦᱤᱞ ᱫᱚ ᱟᱭᱟᱜ ᱥᱮᱣᱟ ᱠᱟᱹᱢᱤ ᱮᱦᱚᱵ ᱚᱠᱛᱮ ᱨᱮ ᱩᱱᱤ ᱫᱚᱭ ᱥᱟᱯᱷᱟ ᱠᱮᱫᱟ, ᱟᱨ ᱚᱱᱟ ᱫᱚ ᱡᱚᱦᱚᱱᱟᱜ ᱵᱷᱟᱹᱜᱤ ᱥᱚᱢᱵᱟᱫ ᱫᱚᱥᱟᱨ ᱦᱟᱹᱴᱤᱧ ᱟᱨ 13 ᱠᱟᱹᱞᱤ ᱠᱷᱚᱱ 24 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱚᱱᱟ ᱫᱚᱵᱚᱱ ᱧᱟᱢᱮᱫ ᱠᱟᱱᱟ᱾ ᱤᱱᱟᱹ ᱠᱟᱛᱮ ᱩᱱᱤ ᱟᱭᱟᱜ ᱥᱮᱣᱟ ᱠᱟᱹᱢᱤ ᱢᱩᱪᱟᱹᱫ ᱚᱠᱛᱮ ᱨᱮ ᱩᱱᱤ ᱫᱚ ᱟᱨᱦᱚᱸ ᱢᱚᱱᱫᱤᱞᱮ ᱥᱟᱯᱷᱟ ᱠᱮᱫᱟ, ᱟᱨ ᱚᱱᱟ ᱫᱚ ᱯᱮᱱᱮ ᱵᱷᱟᱹᱜᱤ ᱥᱚᱢᱵᱟᱫ, ᱢᱮᱛᱟᱜ ᱢᱮ ᱢᱟᱛᱷᱟᱭᱟᱜ ᱵᱷᱟᱹᱜᱤ ᱥᱚᱢᱵᱟᱫ, ᱢᱟᱨᱠᱟᱜ ᱵᱷᱟᱹᱜᱤ ᱥᱚᱢᱵᱟᱫ ᱟᱨ ᱞᱩᱠᱟᱜ ᱵᱷᱟᱹᱜᱤ ᱥᱚᱢᱵᱟᱫ ᱨᱮ ᱟᱵᱚ ᱫᱚᱵᱚᱱ ᱧᱟᱢᱮᱫ ᱠᱟᱱᱟ᱾ ᱮᱱᱛᱮ ᱚᱠᱟ ᱢᱚᱱᱫᱤᱞ ᱛᱟᱦᱮᱸ ᱠᱟᱱ, ᱚᱱᱟ ᱢᱚᱱᱫᱤᱞ ᱫᱚ ᱚᱠᱟ ᱞᱟᱹᱜᱤᱫ ᱵᱮᱱᱟᱣ ᱟᱠᱟᱱ ᱛᱟᱦᱮᱸᱜᱼᱟ, ᱚᱱᱟ ᱫᱚ ᱚᱱᱟᱨᱮ ᱵᱟᱝ ᱦᱩᱭᱩᱜ ᱠᱟᱱ ᱛᱟᱦᱮᱸᱜᱼᱟ᱾ ᱪᱤᱠᱟ ᱞᱟᱹᱜᱤᱫ ᱢᱚᱱᱫᱤᱞ ᱫᱚ ᱵᱮᱱᱟᱣ ᱟᱠᱟᱱ ᱛᱟᱦᱮᱸᱜᱼᱟ? ᱠᱚᱭ ᱡᱚᱝ ᱚᱲᱟᱜ ᱦᱩᱭᱩᱜᱼᱟ ᱢᱮᱱᱛᱮ ᱵᱮᱱᱟᱣ ᱟᱠᱟᱱ ᱛᱟᱦᱮᱸᱜᱼᱟ, ᱢᱮᱱᱠᱷᱟᱱ ᱚᱱᱟ ᱨᱮᱫᱚ ᱚᱱᱟ ᱠᱚ ᱡᱤᱱᱤᱥ ᱵᱟᱝ ᱦᱩᱭᱩᱜ ᱠᱟᱱ ᱛᱟᱦᱮᱸᱜᱼᱟ᱾ ᱛᱮᱦᱮᱧ ᱱᱟᱣᱟ ᱱᱤᱭᱚᱢ ᱨᱮ ᱚᱱᱟ ᱢᱚᱱᱫᱤᱞ ᱫᱚ ᱪᱮᱫ ᱠᱟᱱᱟ? ᱥᱮ ᱱᱟᱣᱟ ᱱᱤᱭᱚᱢ ᱨᱮ ᱢᱚᱱᱫᱤᱞ ᱫᱚ ᱚᱠᱟ ᱨᱮᱵᱚᱱ ᱧᱟᱢ ᱠᱮᱭᱟ? ᱟᱫᱚ ᱥᱚᱥᱛᱚ ᱠᱟᱛᱷᱟ ᱵᱚᱱ ᱯᱟᱲᱦᱟᱣ ᱧᱟᱢᱮᱫ ᱠᱟᱱᱟ ᱡᱮ ᱱᱚᱣᱟ ᱱᱟᱣᱟ ᱱᱤᱭᱚᱢ ᱨᱮᱫᱚ ᱢᱚᱱᱫᱤᱞ ᱵᱚᱱ ᱢᱮᱱ ᱞᱮᱠᱷᱟᱱ ᱢᱟᱸᱰᱮᱨ ᱜᱮ ᱢᱚᱱᱫᱤᱞ ᱠᱟᱱᱟ᱾ ᱮᱱᱛᱮ ᱟᱵᱚ ᱫᱚ ᱯᱟᱹᱦᱤᱞ ᱠᱚᱨᱚᱱᱛᱷᱤ ᱟᱨ ᱚᱱᱟ ᱨᱮᱭᱟᱜ ᱛᱮᱥᱟᱨ ᱦᱟᱹᱴᱤᱧ ᱨᱮᱭᱟᱜ ᱟᱵᱚ ᱫᱚ 16 ᱠᱟᱹᱞᱤ ᱨᱮ ᱱᱚᱝᱠᱟ ᱵᱚᱱ ᱯᱟᱲᱦᱟᱣᱮᱫ ᱠᱟᱱᱟ, ᱪᱮᱫ ᱵᱟᱯᱮ ᱵᱟᱰᱟᱭᱟ ᱤᱥᱥᱚᱨᱟᱜ ᱢᱚᱱᱫᱤᱞ ᱠᱟᱱᱟ ᱯᱮ ᱟᱨ ᱤᱥᱥᱚᱨ ᱨᱮᱱ ᱡᱤᱣᱤ ᱟᱯᱮ ᱨᱮᱭᱮ ᱛᱷᱟᱱ ᱜᱤᱰᱤ ᱟᱠᱟᱱᱟ ᱢᱮᱱᱛᱮ? ᱛᱚᱵᱮ ᱱᱚᱰᱮ ᱟᱹᱰᱤ ᱯᱩᱥᱴᱟᱹᱣ ᱛᱮ ᱱᱚᱣᱟ ᱵᱚᱱ ᱧᱮᱞᱮᱫ ᱠᱟᱱᱟ ᱡᱮ ᱱᱟᱣᱟ ᱱᱤᱭᱚᱢ ᱨᱮ ᱢᱟᱸᱰᱮᱨ ᱫᱚ ᱤᱥᱥᱚᱨᱟᱜ ᱢᱚᱱᱫᱤᱞ ᱠᱟᱱᱟ ᱢᱮᱱᱛᱮ᱾ ᱟᱨ ᱤᱱᱟᱹ ᱠᱟᱛᱮ ᱢᱤᱢᱤᱫ ᱵᱤᱥᱣᱟᱥᱤ ᱠᱚᱣᱟᱜ ᱦᱚᱲᱢᱚ ᱥᱮ ᱢᱤᱢᱤᱫ ᱵᱤᱥᱣᱟᱥᱤ ᱠᱚᱣᱟᱜ ᱡᱤᱭᱚᱱ ᱦᱚᱸ ᱤᱥᱥᱚᱨᱟᱜ ᱢᱚᱱᱫᱤᱞ ᱠᱟᱱᱟ, ᱥᱚᱱᱚᱛ ᱡᱤᱣᱟᱜ ᱢᱚᱱᱫᱤᱞ ᱠᱟᱱᱟ᱾ ᱟᱵᱚ ᱫᱚ ᱯᱟᱹᱦᱤᱞ ᱠᱚᱨᱤᱱᱛᱷᱤ ᱨᱮᱭᱟᱜ ᱜᱮ ᱟᱵᱚ ᱫᱚ ᱡᱩᱫᱤ ᱚᱱᱟ ᱨᱮᱭᱟᱜ 19 ᱠᱟᱹᱞᱤ ᱟᱨ 20 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, ᱥᱮ ᱵᱟᱯᱮ ᱵᱟᱰᱟᱭᱟ ᱟᱯᱮᱭᱟᱜ ᱦᱚᱲᱢᱚ ᱫᱚ ᱤᱥᱥᱚᱨ ᱠᱷᱚᱱ ᱯᱮ ᱧᱟᱢ ᱟᱠᱟᱫᱤ, ᱟᱯᱮ ᱨᱮ ᱢᱮᱱᱟᱭ ᱥᱚᱱᱚᱛ ᱡᱤᱣᱤ ᱨᱮᱭᱟᱜ ᱢᱚᱱᱫᱤᱞ ᱠᱟᱱᱟ ᱢᱮᱱᱛᱮ, ᱟᱨ ᱟᱯᱱᱟᱨ ᱨᱮᱱ ᱫᱚᱯᱮ ᱵᱟᱝ ᱠᱟᱱᱟ, ᱮᱱᱛᱮ ᱫᱟᱢ ᱛᱮᱯᱮ ᱠᱤᱨᱤᱧ ᱪᱷᱟᱰᱟᱣ ᱟᱠᱟᱱᱟ, ᱠᱤᱨᱤᱧ ᱟᱠᱟᱱᱟ, ᱚᱱᱟᱛᱮ ᱦᱚᱲ ᱠᱚᱨᱮ ᱤᱥᱥᱚᱨ ᱢᱚᱦᱤᱢᱟᱣᱟᱭ ᱯᱮ᱾ ᱦᱮᱸ, ᱛᱚᱵᱮ ᱟᱵᱚ ᱫᱚ ᱱᱚᱰᱮ ᱚᱱᱟ ᱥᱚᱥᱛᱚᱨ ᱠᱟᱛᱷᱟ ᱱᱚᱣᱟ ᱵᱚᱱ ᱯᱟᱲᱦᱟᱣ ᱧᱟᱢᱮᱫ ᱠᱟᱱᱟ ᱡᱮ ᱢᱤᱢᱤᱫ ᱵᱤᱥᱣᱟᱥᱤ ᱠᱚᱦᱚᱸ ᱤᱥᱥᱚᱨᱟᱜ ᱢᱚᱱᱫᱤᱞ ᱠᱟᱱᱟ ᱵᱚᱱ᱾ ᱟᱫᱚ ᱯᱨᱚᱵᱷᱩ ᱡᱤᱥᱩ ᱢᱟᱹᱥᱤ ᱫᱚ ᱩᱱ ᱚᱠᱛᱮ ᱨᱮ ᱚᱠᱟᱴᱟᱜ ᱢᱚᱱᱫᱤᱞ ᱛᱟᱦᱮᱸ ᱠᱟᱱ, ᱚᱱᱟᱭᱮ ᱥᱟᱯᱷᱟ ᱠᱮᱫᱟ᱾ ᱪᱮᱫᱟᱜ ᱡᱮ ᱚᱱᱟ ᱢᱚᱱᱫᱤᱞ ᱫᱚ ᱚᱠᱟ ᱞᱟᱹᱜᱤᱫ ᱵᱮᱱᱟᱣ ᱞᱮᱱ, ᱚᱱᱟ ᱠᱟᱹᱢᱤ ᱵᱟᱝ ᱦᱩᱭᱩᱜ ᱠᱟᱱ ᱛᱟᱦᱮᱸ ᱠᱟᱱᱟ᱾ ᱟᱫᱚ ᱡᱩᱫᱤ ᱟᱵᱚᱣᱟᱜ ᱦᱚᱲᱢᱚ ᱤᱥᱥᱚᱨᱟᱜ ᱢᱚᱱᱫᱤᱞ ᱠᱟᱱ ᱠᱷᱟᱱ, ᱟᱨ ᱢᱟᱸᱰᱮᱨ ᱫᱚ ᱤᱥᱥᱚᱨᱟᱜ ᱢᱚᱱᱫᱤᱞ ᱠᱟᱱ ᱠᱷᱟᱱ, ᱚᱱᱟ ᱠᱷᱚᱱ ᱦᱚᱸ ᱤᱥᱥᱚᱨᱟᱜ ᱚᱠᱟ ᱥᱟᱱᱟᱡᱚᱝ ᱠᱟᱱᱟ, ᱱᱤᱭᱟᱹ ᱠᱚ ᱫᱤᱱ ᱚᱱᱟ ᱫᱚ ᱯᱩᱨᱟᱹᱜ ᱡᱟᱹᱨᱩᱲ ᱠᱟᱱᱟ᱾ ᱟᱨ ᱡᱩᱫᱤ ᱵᱟᱝ ᱯᱩᱨᱟᱹᱜ ᱠᱷᱟᱱ, ᱛᱚᱵᱮ ᱤᱥᱥᱚᱨ ᱵᱟᱵᱟ ᱫᱚ ᱵᱟᱭ ᱠᱩᱥᱤᱜᱼᱟ᱾ ᱟᱫᱚ ᱢᱤᱫ ᱜᱷᱟᱹᱲᱤᱡ ᱟᱵᱚ ᱫᱚᱵᱚᱱ ᱧᱮᱞᱟ, ᱡᱤᱥᱩ ᱢᱟᱹᱥᱤ ᱚᱠᱟ ᱢᱚᱱᱫᱤᱞᱮ ᱥᱟᱯᱷᱟ ᱠᱮᱫ, ᱚᱱᱟᱛᱮ ᱟᱵᱚ ᱫᱚ ᱪᱮᱫ ᱵᱚᱱ ᱪᱮᱫ ᱮᱫ ᱠᱟᱱᱟ ᱢᱮᱱᱛᱮ᱾ ᱥᱮ ᱟᱵᱚ ᱞᱟᱹᱜᱤᱫ ᱫᱚ ᱪᱮᱫ ᱠᱚ ᱞᱮᱥᱚᱱ ᱢᱮᱱᱟᱜᱼᱟ ᱢᱮᱱᱛᱮ, ᱚᱱᱟ ᱢᱤᱫ ᱜᱷᱩᱲᱤ ᱟᱵᱚ ᱫᱚᱵᱚᱱ ᱧᱮᱞᱟ᱾ ᱯᱟᱹᱦᱤᱞ ᱠᱟᱛᱷᱟ, ᱛᱤᱱᱨᱮ ᱯᱨᱚᱵᱷᱩ ᱡᱤᱥᱩ ᱢᱟᱹᱥᱤ ᱚᱱᱟ ᱢᱚᱱᱫᱤᱞᱮ ᱥᱟᱯᱷᱟ ᱠᱮᱫᱟ, ᱚᱱᱟᱛᱮ ᱚᱠᱟᱴᱟᱜ ᱯᱟᱹᱦᱤᱞ ᱡᱤᱱᱤᱥ ᱟᱵᱚ ᱵᱚᱱ ᱪᱮᱫ ᱮᱫ ᱠᱟᱱ, ᱚᱱᱟ ᱫᱚ ᱱᱚᱣᱟ ᱜᱮ ᱡᱮ ᱯᱨᱚᱵᱷᱩ ᱡᱤᱥᱩ ᱢᱟᱹᱥᱤ ᱫᱚ ᱟᱭᱟᱜ ᱢᱚᱱᱫᱤᱞ ᱥᱚᱱᱚᱛ ᱚᱵᱚᱥᱛᱷᱟ ᱨᱮ ᱧᱮᱧᱮᱞ ᱥᱟᱱᱟᱭᱮᱫᱮ ᱠᱟᱱᱟ᱾ ᱦᱤᱱᱫᱤ ᱛᱮᱠᱚ ᱢᱮᱱᱟ, यीशु कलीसिया को पवित्र अवस्था में देखना चाहता है। ᱡᱩᱫᱤ ᱢᱟᱱᱰᱤ ᱨᱮᱫᱚ ᱤᱥᱚᱨᱟᱜ ᱢᱚᱱᱫᱤᱞ ᱠᱟᱱᱟ, ᱟᱨ ᱢᱤᱢᱤᱫ ᱵᱤᱥᱣᱟᱥᱤ ᱠᱚᱫᱚ ᱡᱮ ᱥᱚᱱᱚᱛ ᱡᱤᱣᱟᱜ ᱢᱚᱱᱫᱤᱞ ᱠᱟᱱᱟ ᱵᱚᱱ, ᱮᱸᱰᱮᱠᱷᱟᱱ ᱯᱨᱚᱵᱷᱩ ᱫᱚᱭ ᱠᱷᱚᱡᱽ ᱠᱟᱱᱟ ᱡᱮᱢᱚᱱ ᱱᱚᱣᱟ ᱫᱚ ᱥᱚᱱᱚᱛ ᱜᱮ ᱛᱟᱦᱮᱱ᱾ ᱡᱚᱦᱚᱱᱟ ᱵᱷᱟᱜᱮ ᱥᱚᱢᱵᱟᱫ ᱟᱨ 17ᱟᱜ ᱦᱟᱹᱴᱤᱧ ᱟᱨ 17 ᱠᱟᱹᱞᱤ ᱟᱵᱚ ᱫᱚ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱯᱨᱚᱵᱷᱩᱣᱟᱜ ᱠᱟᱛᱷᱟ ᱱᱚᱝᱠᱟᱭ ᱢᱮᱱᱫᱟ, "ᱥᱟᱹᱨᱤᱭᱟᱜ ᱦᱚᱛᱮᱛᱮ ᱟᱢ ᱞᱟᱹᱜᱤᱫ ᱜᱮ ᱩᱱᱠᱩ ᱫᱚ ᱵᱷᱮᱜᱟᱨ ᱫᱚᱦᱚ ᱠᱚᱢ, ᱟᱢᱟᱜ ᱠᱟᱛᱷᱟ ᱠᱟᱱ ᱜᱮᱭᱟ ᱚᱱᱟ ᱥᱟᱹᱨᱤᱭᱟᱜ ᱛᱮᱫ ᱫᱚ᱾" ᱱᱚᱰᱮ ᱵᱚᱱ ᱧᱮᱞᱮᱫ ᱠᱟᱱᱟ, ᱯᱨᱚᱵᱷᱩ ᱫᱚ ᱟᱡ ᱨᱮᱱ ᱦᱚᱲ ᱠᱚ ᱵᱷᱮᱜᱟᱨ ᱫᱚᱦᱚ ᱠᱚᱭ ᱢᱮᱱ ᱡᱚᱝ ᱠᱟᱱᱟ᱾ ᱥᱚᱱᱚᱛ ᱨᱮᱭᱟᱜ ᱢᱚᱛᱞᱚᱵ ᱫᱚ ᱠᱟᱱᱟ ᱵᱷᱮᱜᱟᱨ᱾ ᱪᱮᱫ ᱠᱷᱚᱱ ᱵᱷᱮᱜᱟᱨ? ᱠᱟᱹᱭ ᱠᱷᱚᱱ ᱵᱷᱮᱜᱟᱨ, ᱵᱟᱹᱲᱤᱡᱟᱜ ᱠᱷᱚᱱ ᱵᱷᱮᱜᱟᱨ, ᱵᱮᱥᱟᱯᱷᱟᱣᱟᱜ ᱠᱷᱚᱱ ᱵᱷᱮᱜᱟᱨ ᱛᱟᱦᱮᱱ᱾ ᱤᱱᱟᱹ ᱠᱟᱛᱮ ᱟᱵᱚ ᱫᱚ ᱮᱯᱷᱮᱥᱤ ᱠᱚᱣᱟᱜ ᱪᱤᱴᱷᱤ ᱟᱨ 5ᱟᱜ ᱦᱟᱹᱴᱤᱧ 25 ᱠᱟᱹᱞᱤ ᱠᱷᱚᱱ 27 ᱠᱟᱹᱞᱤ ᱦᱟᱹᱵᱤᱡ ᱟᱵᱚ ᱫᱚᱵᱚᱱ ᱯᱟᱲᱦᱟᱣ ᱞᱮᱠᱷᱟᱱ, ᱚᱸᱰᱮ ᱦᱚᱸ ᱢᱚᱱᱫᱤᱞ ᱵᱟᱵᱚᱫ ᱛᱮ ᱥᱮ ᱢᱟᱱᱰᱤᱨ ᱵᱟᱵᱚᱫ ᱛᱮ ᱯᱨᱚᱵᱷᱩᱣᱟᱜ ᱟᱵᱚ ᱫᱚ ᱚᱠᱟ ᱥᱟᱱᱟ ᱡᱚᱝ ᱠᱟᱱ, ᱚᱱᱟ ᱵᱚᱱ ᱧᱮᱞ ᱫᱟᱲᱮᱭᱟᱜ ᱠᱟᱱᱟ᱾ ᱟᱫᱚ ᱚᱸᱰᱮ ᱫᱚ ᱱᱚᱝᱠᱟ ᱚᱞ ᱠᱟᱱᱟ, "ᱮ ᱡᱟᱶᱟᱭ ᱠᱚ, ᱢᱟᱹᱥᱤ ᱪᱮᱫ ᱞᱮᱠᱟ ᱢᱟᱱᱰᱤ ᱨᱮ ᱫᱩᱞᱟᱹᱲᱮ ᱟᱨ ᱚᱱᱟ ᱞᱟᱹᱜᱤᱫ ᱟᱯᱱᱟᱨᱮ ᱮᱢᱮᱱ, ᱴᱷᱤᱠ ᱚᱱᱠᱟ ᱜᱮ ᱟᱯᱮ ᱦᱚᱸ ᱟᱯᱮ ᱨᱮᱱ ᱵᱟᱹᱦᱩ ᱠᱚ ᱫᱩᱞᱟᱹᱲ ᱠᱚᱯᱮ᱾ ᱢᱟᱹᱥᱤᱭᱟᱜ ᱢᱚᱱ ᱥᱩᱵᱟᱹ ᱫᱚ ᱦᱩᱭᱩᱜ ᱠᱟᱱᱟ ᱡᱮᱢᱚᱱ ᱩᱱᱤ ᱫᱚ ᱟᱡᱟᱜ ᱠᱟᱛᱷᱟ ᱛᱮ ᱫᱟᱜ ᱨᱮ ᱩᱢ ᱥᱟᱯᱷᱟ ᱠᱟᱛᱮ ᱚᱱᱟᱭ ᱥᱚᱱᱚᱛ, ᱡᱮᱢᱚᱱ ᱟᱡ ᱜᱮ ᱟᱯᱱᱟᱨ ᱞᱟᱹᱜᱤᱫ ᱢᱤᱫᱴᱮᱱ ᱴᱷᱚᱱᱚᱠᱟᱱᱟᱜ ᱢᱟᱱᱰᱤᱨ ᱨᱮ ᱥᱟᱢᱟᱝ ᱫᱟᱲᱮᱭᱟᱜ, ᱩᱱᱨᱮ ᱢᱟᱱᱰᱤᱨ ᱨᱮ ᱵᱤᱱ ᱫᱟᱜᱟᱱ ᱥᱮ ᱥᱮ ᱡᱚᱝᱲᱟᱣᱟᱱ ᱥᱮ ᱚᱱᱠᱟᱱ ᱡᱟᱦᱟᱱᱟᱜ ᱜᱮ ᱵᱟᱝ ᱛᱟᱦᱮᱱᱟ, ᱵᱤᱥᱠᱚᱢ ᱚᱱᱟ ᱫᱚ ᱥᱚᱱᱚᱛ ᱟᱨ ᱱᱤᱯᱷᱩᱴ ᱜᱮ ᱦᱩᱭᱩᱜᱼᱟ᱾ ᱛᱚᱵᱮ ᱠᱷᱟᱴᱚ ᱛᱮᱵᱚᱱ ᱢᱮᱱ ᱞᱮᱠᱷᱟᱱ, ᱟᱯᱚᱥᱛᱚᱞ ᱯᱚᱞ ᱫᱚ ᱢᱟᱸᱰᱮᱨ ᱵᱟᱵᱚᱫ ᱛᱮᱭ ᱚᱞᱮᱫ ᱠᱟᱱᱟ ᱟᱨᱮ ᱢᱮᱱᱮᱫ ᱠᱟᱱᱟ ᱡᱮ ᱚᱠᱟ ᱞᱮᱠᱟ ᱢᱤᱫᱴᱮᱱ ᱢᱟᱸᱰᱮᱨ ᱫᱚ ᱯᱨᱚᱵᱷᱩ ᱡᱤᱥᱩ ᱢᱟᱹᱥᱤ ᱧᱮᱧᱮᱞ ᱥᱟᱱᱟᱭᱮᱫᱮ ᱠᱟᱱᱟ᱾ ᱩᱱᱤ ᱫᱚ ᱚᱱᱟ ᱢᱟᱸᱰᱮᱨ ᱫᱚ ᱵᱤᱱ ᱫᱟᱜᱟᱱ ᱟᱨ ᱚᱱᱮ ᱚᱠᱟᱴᱟᱜ ᱨᱮ ᱡᱟᱦᱟᱱ ᱡᱚᱝᱲᱟᱣ ᱠᱚ ᱵᱟᱝ ᱛᱟᱦᱮᱱ ᱟᱨ ᱥᱚᱱᱚᱛ ᱜᱮ, ᱱᱤᱯᱷᱩᱴ ᱜᱮ, ᱚᱱᱠᱟᱱ ᱢᱟᱸᱰᱮᱨ ᱜᱮ ᱧᱮᱧᱮᱞ ᱥᱟᱱᱟᱭᱮᱫᱮ ᱠᱟᱱᱟ᱾ ᱟᱫᱚ ᱛᱤᱱᱨᱮ ᱱᱚᱣᱟ ᱠᱚ ᱵᱟᱭ ᱧᱮᱞᱟ, ᱛᱚᱵᱮ ᱠᱷᱟᱱ ᱯᱨᱚᱵᱷᱩ ᱫᱚ ᱩᱱᱤ ᱫᱚᱭ ᱢᱚᱱ ᱫᱩᱠᱷᱚᱜᱼᱟ, ᱵᱟᱭ ᱠᱩᱥᱤᱜᱼᱟ᱾ ᱟᱫᱚ ᱫᱮᱞᱟ, ᱟᱵᱚ ᱱᱚᱣᱟ ᱱᱟᱣᱟ ᱡᱩᱜᱽ ᱨᱮᱱ ᱡᱚᱛᱚ ᱠᱚ, ᱚᱠᱚᱭ ᱫᱚ ᱢᱟᱸᱰᱮᱨ ᱨᱮᱵᱚᱱ ᱧᱩᱢᱩᱜᱚᱜ ᱠᱟᱱ ᱟᱨ ᱚᱠᱚᱭ ᱫᱚᱵᱚᱱ ᱵᱤᱥᱣᱟᱹᱥᱤ ᱠᱟᱱ, ᱟᱵᱚᱣᱟᱜ ᱡᱤᱭᱚᱱ ᱠᱚ ᱚᱠᱟ ᱫᱚ ᱯᱨᱚᱵᱷᱩᱣᱟᱜ ᱢᱚᱱᱫᱤᱨ ᱠᱟᱱ, ᱟᱵᱚ ᱫᱚ ᱱᱚᱣᱟ ᱥᱚᱱᱚᱛ ᱵᱚᱱ ᱫᱚᱦᱚᱭ ᱢᱟ, ᱱᱤᱯᱷᱩᱴ ᱵᱚᱱ ᱫᱚᱦᱚᱭ ᱢᱟ, ᱥᱟᱯᱷᱟᱭ ᱵᱚᱱ ᱫᱚᱦᱚᱭ ᱢᱟ᱾ ᱮᱱᱛᱮᱫ ᱟᱵᱚ ᱫᱚ ᱱᱚᱣᱟ ᱞᱟᱹᱜᱤᱫ ᱜᱮ ᱯᱨᱚᱵᱷᱩ ᱫᱚᱭ ᱵᱟᱪᱷᱟᱣ ᱟᱠᱟᱫ ᱵᱚᱱᱟ, ᱱᱚᱣᱟ ᱞᱟᱹᱜᱤᱫ ᱜᱮ ᱫᱷᱟᱹᱨᱛᱤ ᱨᱮ ᱤᱥᱥᱚᱨ ᱫᱚ ᱯᱨᱚᱵᱷᱩ ᱡᱤᱥᱩ ᱢᱟᱹᱥᱤ ᱫᱚ ᱢᱟᱸᱰᱮ ᱨᱮ ᱵᱟᱪᱷᱟᱣ ᱟᱠᱟᱫᱟ ᱟᱨ ᱩᱱᱤ ᱫᱚ ᱚᱱᱟ ᱫᱚ ᱥᱚᱱᱚᱛ ᱜᱮ ᱧᱮᱧᱮᱞ ᱥᱟᱱᱟᱭᱮᱫᱮ ᱠᱟᱱᱟ᱾ ᱫᱚᱥᱟᱨᱟᱜ, ᱛᱤᱱᱨᱮ ᱯᱨᱚᱵᱷᱩ ᱡᱤᱥᱩ ᱢᱟᱹᱥᱤ ᱚᱱᱟ ᱢᱚᱱᱫᱤᱨ ᱮ ᱥᱟᱯᱷᱟ ᱠᱮᱫᱟ, ᱚᱱᱟᱛᱮ ᱫᱚᱥᱟᱨᱟᱜ ᱚᱠᱟᱴᱟᱜ ᱯᱟᱴ ᱟᱨ ᱥᱮ ᱞᱮᱥᱚᱱ ᱟᱵᱚ ᱵᱚᱱ ᱪᱮᱫ ᱮᱫ ᱠᱟᱱ, ᱚᱱᱟ ᱫᱚ ᱱᱚᱣᱟ ᱜᱮ ᱡᱮ ᱢᱟᱸᱰᱮᱨ ᱨᱮᱫᱚ ᱡᱮᱢᱚᱱ ᱡᱟᱣᱜᱮ ᱡᱤᱣᱛᱮ ᱟᱨ ᱥᱟᱹᱨᱤᱭᱟᱜ ᱛᱮ ᱤᱥᱥᱚᱨ ᱠᱚ ᱫᱮᱵᱟ ᱥᱮᱵᱟᱣᱟᱭ᱾ ᱢᱮᱛᱟᱜ ᱢᱮ, ᱢᱟᱸᱰᱮᱨ ᱫᱚ ᱱᱚᱣᱟ ᱞᱟᱹᱜᱤᱫ ᱢᱮᱱᱟᱜᱼᱟ, ᱡᱮᱢᱚᱱ ᱢᱟᱸᱰᱮᱨ ᱨᱮ ᱡᱚᱛᱚ ᱠᱚᱜᱮ ᱡᱤᱣᱛᱮ ᱟᱨ ᱥᱟᱹᱨᱤᱭᱟᱜ ᱛᱮ ᱤᱥᱥᱚᱨ ᱠᱚ ᱟᱨᱟᱫᱷᱱᱟᱣᱟᱭ ᱥᱮ ᱠᱚ ᱫᱮᱣᱟ ᱥᱮᱣᱟᱣᱟᱭ᱾ ᱟᱵᱚ ᱫᱚ ᱡᱚᱦᱟᱱᱟᱜ ᱵᱷᱟᱜᱮ ᱥᱚᱢᱵᱟᱫ 4ᱟᱜ ᱦᱟᱹᱴᱤᱧ 24 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱤᱥᱥᱚᱨ ᱫᱚᱭ ᱡᱤᱣ ᱠᱟᱱᱟ, ᱟᱨ ᱚᱠᱚᱭ ᱩᱱᱤ ᱠᱚ ᱥᱮᱣᱟᱣᱟᱭ ᱠᱟᱱ, ᱩᱱᱠᱩ ᱫᱚ ᱡᱤᱣ ᱟᱨ ᱥᱟᱹᱨᱤᱭᱟᱜ ᱛᱮ ᱥᱮᱣᱟ ᱞᱮᱠ ᱛᱟᱠᱚᱣᱟ᱾ ᱟᱵᱚᱨᱮᱱ ᱤᱥᱥᱚᱨ ᱫᱚᱭ ᱡᱤᱣ ᱠᱟᱱᱟ, ᱟᱨ ᱩᱱᱤ ᱫᱚᱭ ᱠᱷᱚᱡᱽ ᱠᱟᱱᱟ ᱡᱟᱦᱟᱸᱭ ᱜᱮ ᱥᱮ ᱟᱵᱚ ᱚᱠᱚᱭ ᱫᱚ ᱩᱱᱤ ᱵᱚᱱ ᱥᱮᱣᱟᱣᱟᱭ ᱠᱟᱱ, ᱟᱵᱚ ᱫᱚ ᱡᱤᱣ ᱛᱮ ᱟᱨ ᱥᱟᱹᱨᱤᱭᱟᱜ ᱛᱮ ᱥᱮᱣᱟᱣᱟᱭ ᱡᱟᱹᱨᱩᱲ ᱠᱟᱱᱟ᱾ ᱱᱤᱭᱟᱹ ᱠᱚ ᱫᱤᱱ ᱯᱨᱚᱵᱷᱩ ᱫᱚ ᱚᱱᱠᱟᱱ ᱠᱚᱜᱮᱭᱮ ᱥᱮᱸᱫᱽᱨᱟᱭᱮᱫ ᱠᱚᱣᱟ᱾ ᱟᱵᱚ ᱫᱚ ᱚᱱᱟ ᱥᱚᱥᱛᱚᱨ ᱨᱮᱵᱚᱱ ᱯᱟᱲᱦᱟᱣ ᱧᱟᱢᱮᱫ ᱠᱟᱱᱟ᱾ ᱢᱟᱛᱷᱟᱭᱟᱜ ᱵᱷᱟᱜᱮ ᱥᱚᱢᱵᱟᱫ ᱟᱨ ᱯᱟᱹᱦᱤᱞ ᱦᱟᱹᱴᱤᱧ ᱟᱨ 13 ᱠᱟᱹᱞᱤ ᱨᱮᱫᱚ ᱱᱚᱝᱠᱟᱭ ᱢᱮᱱᱮᱫ ᱠᱟᱱᱟ, ᱥᱚᱱᱚᱛ ᱥᱚᱥᱛᱚᱨ ᱨᱮ ᱤᱥᱥᱚᱨᱮ ᱢᱮᱱᱮᱫᱟ, ᱤᱧᱟᱹᱜ ᱚᱲᱟᱜ ᱫᱚ ᱠᱚᱭ ᱡᱚᱝ ᱚᱲᱟᱜ ᱧᱩᱢᱚᱜᱚᱜᱼᱟ, ᱢᱮᱱᱠᱷᱟᱱ ᱟᱯᱮ ᱫᱚ ᱰᱟᱹᱠᱩ ᱫᱟᱸᱫᱤᱨ ᱯᱮ ᱦᱩᱭ ᱚᱪᱚ ᱟᱠᱟᱫᱟ᱾ ᱦᱮᱸ, ᱟᱫᱚ ᱯᱨᱚᱵᱷᱩ ᱫᱚ ᱱᱚᱰᱮᱭ ᱢᱮᱱᱮᱫ ᱠᱟᱱᱟ ᱡᱮ ᱢᱚᱱᱫᱤᱨ ᱫᱚ, ᱥᱮᱵᱚᱱ ᱢᱮᱱ ᱠᱮᱭᱟ ᱱᱤᱛᱟᱜ ᱵᱷᱟᱥᱟᱛᱮ, ᱢᱟᱱᱰᱤᱨ ᱫᱚ ᱠᱚᱭ ᱡᱚᱝ ᱚᱲᱟᱜ ᱢᱮᱱ ᱠᱟᱛᱮ ᱧᱩᱢᱩᱜᱚᱜᱼᱟ᱾ ᱢᱮᱱᱠᱷᱟᱱ ᱯᱨᱚᱵᱷᱩ ᱚᱠᱛᱮ ᱨᱮ ᱚᱠᱟᱴᱟᱜ ᱢᱚᱱᱫᱤᱨ ᱛᱟᱦᱮᱸ ᱠᱟᱱ, ᱚᱸᱰᱮ ᱫᱚ ᱦᱚᱲ ᱠᱚ ᱚᱱᱟ ᱫᱚ ᱡᱤᱣᱤ ᱛᱮ ᱟᱨ ᱥᱟᱹᱨᱤᱭᱟᱜ ᱛᱮ ᱫᱮᱵᱟ ᱥᱮᱵᱟ ᱚᱲᱟᱜ ᱢᱮᱱ ᱠᱟᱛᱮ ᱫᱚ ᱵᱟᱠᱚ ᱫᱚᱦᱚ ᱞᱮᱫᱟ᱾ ᱚᱸᱰᱮ ᱫᱚ ᱠᱚ ᱪᱤᱠᱟ ᱠᱮᱫᱟ? ᱚᱱᱟ ᱫᱚᱠᱚ ᱵᱟᱹᱲᱤᱡ ᱠᱮᱫᱟ᱾ ᱟᱨ ᱚᱱᱟ ᱛᱮᱜᱮ ᱯᱨᱚᱵᱷᱩ ᱫᱚᱭ ᱢᱮᱛᱟᱜ ᱠᱚᱣᱟ, ᱤᱧᱟᱹᱜ ᱚᱲᱟᱜ ᱵᱟᱵᱚᱫ ᱛᱮᱫᱚ ᱥᱚᱥᱛᱚᱨ ᱨᱮ ᱚᱞ ᱟᱠᱟᱱᱟ ᱡᱮ ᱚᱱᱟ ᱫᱚ ᱠᱚᱭ ᱡᱚᱝ ᱚᱲᱟᱜ ᱦᱩᱭᱩᱜᱼᱟ ᱢᱮᱱᱛᱮ᱾ ᱦᱮᱸ, ᱯᱨᱚᱵᱷᱩ ᱮ ᱢᱮᱱᱮᱫ ᱠᱟᱱᱟ ᱡᱮ ᱩᱱᱤᱭᱟᱜ ᱢᱚᱱᱫᱤᱨ ᱫᱚ ᱠᱚᱭ ᱡᱚᱝ ᱚᱲᱟᱜ ᱦᱩᱭᱩᱜᱼᱟ᱾ ᱛᱤᱨᱮ ᱱᱚᱣᱟ ᱠᱟᱛᱷᱟᱭ ᱨᱚᱲ ᱠᱮᱫᱟ? ᱩᱱᱤ ᱫᱚ ᱢᱟᱨᱮ ᱱᱤᱭᱚᱢ ᱠᱷᱚᱱ, ᱢᱮᱛᱟᱜ ᱢᱮ ᱡᱚᱥᱟᱭᱟ ᱱᱟᱵᱤ, ᱚᱱᱟ ᱨᱮᱭᱟᱜ 56 ᱦᱟᱹᱴᱤᱧ ᱨᱮᱭᱟᱜ 7 ᱠᱟᱹᱞᱤ ᱨᱮᱭᱟᱜ ᱠᱟᱛᱷᱟ ᱩᱱᱤ ᱫᱚᱭ ᱨᱚᱲ ᱠᱮᱫᱟ᱾ ᱚᱱᱮ ᱚᱠᱟᱨᱮ ᱚᱞ ᱟᱠᱟᱱ, ᱩᱱᱠᱩ ᱫᱚ ᱤᱧᱟᱹᱜ ᱥᱚᱱᱚᱛ ᱵᱩᱨᱩ ᱴᱷᱮᱱᱤᱧ ᱟᱹᱜᱩ ᱠᱚᱣᱟ ᱟᱨ ᱤᱧᱟᱹᱜ ᱠᱚᱭ ᱡᱚᱝ ᱚᱲᱟᱜ ᱨᱮᱧ ᱨᱟᱹᱥᱠᱟᱹ ᱦᱚᱪᱚ ᱠᱚᱣᱟ᱾ ᱩᱱᱠᱩᱣᱟᱜ ᱡᱮᱨᱮᱫᱚᱜ ᱥᱟᱢᱟᱝᱚᱜ ᱟᱜ ᱠᱚ ᱟᱨ ᱩᱱᱠᱩᱣᱟᱜ ᱛᱮᱸᱜᱮᱱᱚᱜ ᱟᱜ ᱠᱚ ᱫᱚ ᱤᱧᱟᱹᱜ ᱯᱤᱸᱰ ᱨᱮ ᱵᱟᱹᱥᱩᱛᱟᱱᱟᱜ ᱦᱩᱭᱩᱜᱼᱟ᱾ ᱮᱱᱛᱮ ᱤᱧᱟᱹᱜ ᱚᱲᱟᱜ ᱫᱚ ᱠᱚᱭ ᱡᱚᱝ ᱨᱮᱭᱟᱜ ᱚᱲᱟᱜ ᱵᱤᱠᱟᱹᱜᱼᱟ ᱥᱟᱱᱟᱢ ᱡᱟᱹᱛ ᱡᱟᱹᱛ ᱨᱮᱱ ᱠᱚ ᱞᱟᱹᱜᱤᱫ᱾ ᱛᱚᱵᱮ ᱟᱹᱰᱤ ᱯᱩᱥᱴᱟᱹᱣ ᱛᱮ ᱢᱟᱨᱮ ᱱᱤᱭᱚᱢ ᱨᱮ ᱱᱚᱣᱟ ᱫᱚ ᱚᱞ ᱠᱟᱱᱟ ᱢᱚᱱᱫᱤᱨ ᱵᱟᱵᱚᱫ ᱛᱮ, ᱡᱮ ᱢᱚᱱᱫᱤᱨ ᱫᱚ ᱤᱥᱚᱨᱟᱜ ᱠᱚᱭ ᱡᱚᱝ ᱚᱲᱟᱜ ᱢᱮᱱ ᱠᱟᱛᱮ ᱵᱤᱠᱟᱹᱜᱼᱟ᱾ ᱚᱠᱚᱭ ᱞᱟᱹᱜᱤᱫ? ᱡᱟᱹᱛ ᱡᱟᱹᱛ ᱨᱮᱱ ᱠᱚ ᱞᱟᱹᱜᱤᱫ, ᱥᱟᱱᱟᱢ ᱡᱟᱹᱛ ᱨᱮᱱ ᱠᱚ ᱞᱟᱹᱜᱤᱫ᱾ ᱤᱥᱚᱨ ᱫᱚ ᱛᱮᱦᱮᱧ ᱦᱚᱸᱭ ᱠᱷᱚᱡᱽ ᱠᱟᱱᱟ ᱡᱮ ᱩᱱᱤᱭᱟᱜ ᱚᱲᱟᱜ, ᱢᱮᱛᱟᱜ ᱢᱮ ᱢᱟᱱᱰᱤᱨ ᱨᱮ, ᱜᱤᱨᱡᱟᱹ ᱨᱮ ᱫᱚ ᱡᱟᱣᱜᱮ ᱠᱚᱭ ᱡᱚᱝ ᱠᱚ ᱦᱩᱭᱩᱜ᱾ ᱢᱟᱛᱷᱟᱭ ᱵᱟᱜᱮ ᱥᱚᱢᱵᱟᱫ 20 ᱯᱟᱹᱦᱤᱞ ᱦᱟᱹᱴᱤᱧ ᱨᱮᱭᱟᱜ 13 ᱠᱟᱹᱞᱤ ᱟᱨ 14 ᱠᱟᱹᱞᱤ ᱫᱚ ᱱᱚᱝᱠᱟ ᱟᱨᱦᱚᱸᱭ ᱢᱮᱱᱮᱫ ᱠᱟᱱᱟ, ᱥᱚᱱᱚᱛ ᱥᱚᱥᱛᱚᱨ ᱨᱮ ᱤᱥᱚᱨᱮ ᱢᱮᱱ ᱮᱫᱟ, ᱤᱧᱟᱹᱜ ᱚᱲᱟᱜ ᱫᱚ ᱠᱚᱭ ᱡᱚᱝ ᱚᱲᱟᱜ ᱧᱩᱢᱚᱜᱚᱜᱼᱟ, ᱢᱮᱱᱠᱷᱟᱱ ᱟᱯᱮ ᱫᱚ ᱰᱟᱹᱠᱩ ᱠᱚᱣᱟᱜ ᱫᱟᱸᱫᱤᱨ ᱯᱮ ᱦᱩᱭ ᱦᱚᱪᱚ ᱟᱠᱟᱫᱟ᱾ ᱤᱱᱟᱹ ᱛᱟᱭᱚᱢ ᱠᱟᱬᱟ ᱟᱨ ᱞᱮᱰᱷᱟ ᱢᱚᱱᱫᱤᱨ ᱨᱮ ᱡᱤᱥᱩ ᱴᱷᱮᱱ ᱠᱚ ᱦᱮᱡ ᱮᱱ ᱠᱷᱟᱱ ᱩᱱᱤ ᱫᱚ ᱩᱱᱠᱩᱭ ᱵᱩᱜᱤ ᱠᱮᱫ ᱠᱚᱣᱟ᱾ ᱛᱤᱱᱨᱮ ᱢᱟᱹᱱᱰᱤ ᱨᱮ ᱠᱚᱭ ᱡᱚᱝ ᱠᱚ ᱦᱩᱭᱩᱜᱼᱟ, ᱛᱚᱵᱮ ᱢᱟᱹᱱᱰᱤ ᱨᱮᱫᱚ ᱦᱟᱦᱟᱲᱟ ᱠᱟᱹᱢᱤ ᱠᱚᱦᱚᱸ ᱦᱩᱭᱩᱜᱼᱟ᱾ ᱨᱩᱣᱟᱹᱜ ᱠᱚᱠᱚ ᱵᱩᱜᱤᱜᱼᱟ, ᱞᱮᱰᱷᱟ ᱠᱚᱦᱚᱸ ᱠᱚ ᱵᱩᱜᱤᱜᱼᱟ, ᱟᱨ ᱵᱷᱩᱛ ᱪᱟᱯᱟᱲ ᱦᱚᱲ ᱠᱚ ᱚᱱᱟ ᱠᱷᱚᱱ ᱠᱚ ᱪᱷᱟᱰᱟᱣᱜᱼᱟ᱾ ᱚᱱᱠᱟ ᱞᱮᱠᱟ ᱟᱭᱢᱟ ᱤᱥᱥᱚᱨᱟᱜ ᱠᱟᱹᱢᱤ ᱠᱚ ᱦᱩᱭᱩᱜᱼᱟ᱾ ᱢᱮᱱᱠᱷᱟᱱ ᱛᱤᱱᱨᱮ ᱢᱟᱹᱱᱰᱤ ᱫᱚ ᱠᱚᱭ ᱡᱚᱝ ᱚᱲᱟᱜ ᱢᱮᱱ ᱠᱟᱛᱮ ᱵᱟᱝ ᱛᱟᱦᱮᱱᱟ, ᱩᱱᱤᱭᱟᱜ ᱢᱚᱱᱫᱤᱞ ᱫᱚ ᱠᱚᱭ ᱡᱚᱝ ᱚᱲᱟᱜ ᱞᱮᱠᱟ ᱵᱟᱝ ᱛᱟᱦᱮᱱᱟ, ᱛᱚᱵᱮ ᱱᱚᱣᱟ ᱠᱚ ᱦᱟᱦᱟᱲᱟ ᱠᱟᱹᱢᱤ ᱫᱚ ᱵᱟᱵᱚᱱ ᱧᱮᱞ ᱫᱟᱲᱮᱭᱟᱜᱼᱟ᱾ ᱤᱱᱟᱹ ᱠᱟᱛᱮ ᱤᱥᱥᱚᱨ ᱫᱚ ᱱᱚᱣᱟᱭ ᱠᱷᱚᱡᱽ ᱠᱟᱱᱟ ᱡᱮ ᱟᱵᱚ ᱵᱚᱱ ᱧᱮᱞ ᱠᱮᱫᱟ, ᱢᱤᱫᱴᱮᱱ ᱢᱚᱱᱫᱤᱞ ᱫᱚ ᱠᱚᱭ ᱡᱚᱝ ᱚᱲᱟᱜ ᱦᱩᱭᱩᱜ, ᱥᱚᱸᱜᱮ ᱛᱮ ᱩᱱᱤ ᱫᱚ ᱱᱚᱣᱟ ᱦᱚᱸᱭ ᱠᱷᱚᱡᱽ ᱠᱟᱱᱟ ᱡᱮ ᱩᱱᱤᱭᱟᱜ ᱚᱲᱟᱜ ᱫᱚ ᱤᱥᱥᱚᱨ ᱥᱮᱵᱟᱣᱟᱭ ᱚᱲᱟᱜ ᱡᱮ ᱵᱟᱲᱮ ᱦᱩᱭᱩᱜ, ᱤᱥᱥᱚᱨ ᱫᱮᱵᱟ ᱥᱮᱵᱟᱣᱟᱭ ᱚᱲᱟᱜ ᱵᱟᱲᱮ ᱦᱩᱭᱩᱜ᱾ ᱢᱟᱛᱷᱟᱭ ᱵᱷᱟᱹᱜᱤ ᱥᱚᱢᱵᱟᱫ 25ᱭᱟᱜ ᱦᱟᱹᱴᱤᱧ, 15ᱭᱟᱜ ᱠᱟᱹᱞᱤ ᱟᱨ 16ᱭᱟᱜ ᱠᱟᱹᱞᱤ ᱨᱮᱵᱚᱱ ᱯᱟᱲᱦᱟᱣ ᱧᱟᱢᱮᱫ ᱠᱟᱱᱟ᱾ ᱟᱫᱚ ᱩᱱᱤ ᱚᱱᱟ ᱠᱚ ᱦᱟᱦᱟᱲᱟ ᱠᱟᱹᱢᱤ ᱠᱚᱭ ᱠᱟᱹᱢᱤ ᱠᱮᱫ, ᱚᱱᱟ ᱫᱚ ᱢᱟᱨᱟᱝ ᱱᱟᱭᱠᱮ ᱠᱚ ᱟᱨ ᱥᱚᱥᱛᱚᱨ ᱵᱟᱰᱟᱭ ᱠᱚ ᱠᱚ ᱧᱮᱞ ᱠᱮᱫᱟ᱾ ᱩᱱᱠᱩ ᱫᱚ ᱢᱚᱱᱫᱤᱞ ᱵᱷᱤᱛᱨᱤ ᱨᱮ ᱠᱟᱹᱴᱤᱡ ᱜᱤᱫᱽᱨᱟᱹ ᱠᱚ, "ᱦᱳᱥᱟᱱᱱᱟ ᱟᱭ ᱢᱟ, ᱫᱟᱣᱩᱫ ᱨᱮᱱ ᱦᱚᱯᱚᱱ, ᱦᱳᱥᱟᱱᱱᱟ" ᱦᱚᱦᱚ ᱠᱟᱱ ᱠᱚ ᱟᱸᱡᱚᱢ ᱠᱮᱫ ᱠᱚᱣᱟ᱾ ᱟᱨ ᱱᱚᱣᱟ ᱠᱚ ᱧᱮᱞ ᱛᱮᱠᱚ ᱟᱹᱲᱤᱥᱮᱱ ᱛᱮ ᱩᱱᱠᱩ ᱫᱚ ᱡᱤᱥᱩ ᱠᱚ ᱢᱮᱛᱟᱫᱮᱭᱟ, "ᱩᱱᱠᱩ ᱪᱮᱫ ᱠᱚ ᱢᱮᱱᱮᱫ ᱚᱱᱟ ᱫᱚᱢ ᱟᱸᱡᱚᱢᱮᱫ ᱠᱟᱱ ᱜᱮᱭᱟ?" ᱡᱤᱥᱩᱭ ᱢᱮᱛᱟᱫ ᱠᱚᱣᱟ, "ᱦᱮᱸ, ᱟᱸᱡᱚᱢᱮᱫ ᱠᱟᱱ ᱜᱤᱭᱟᱹᱧ᱾ ᱥᱚᱥᱛᱚᱨ ᱨᱮ ᱪᱮᱫ ᱛᱤᱥ ᱦᱚᱸ ᱵᱟᱯᱮ ᱯᱟᱲᱦᱟᱣ ᱟᱠᱟᱫᱟ? ᱵᱟᱞᱮ ᱜᱤᱫᱽᱨᱟᱹ ᱠᱚ ᱟᱨ ᱛᱚᱣᱟ ᱱᱩᱱᱩ ᱠᱚ ᱨᱮᱭᱟᱜ ᱢᱚᱪᱟ ᱠᱷᱚᱱ ᱟᱢ ᱫᱚ ᱟᱯᱱᱟᱨ ᱞᱟᱹᱜᱤᱫ ᱥᱟᱨᱦᱟᱣᱮᱢ ᱛᱮᱭᱟᱨ ᱥᱟᱹᱵᱤᱛᱟᱱᱟ?" ᱦᱮᱸ, ᱛᱚᱵᱮ ᱱᱚᱰᱮ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱢᱤᱫᱴᱮᱱ ᱯᱨᱚᱵᱷᱩ ᱫᱚ ᱱᱚᱣᱟ ᱨᱚᱲ ᱥᱟᱱᱟᱭᱮᱫᱮ ᱠᱟᱱᱟ ᱡᱮ ᱢᱚᱱᱫᱤᱞ ᱫᱚ ᱤᱥᱥᱚᱨᱟᱜ ᱫᱮᱵᱟ ᱥᱮᱵᱟ ᱚᱲᱟᱜ ᱦᱩᱭᱩᱜᱼᱟ ᱢᱮᱱᱛᱮ᱾ ᱟᱨ ᱩᱱ ᱚᱠᱛᱮ ᱨᱮ ᱛᱤᱨᱮ ᱩᱱᱠᱩ ᱜᱤᱫᱽᱨᱟᱹ ᱠᱚ ᱦᱳᱥᱟᱱᱱᱟ ᱠᱚ ᱦᱚᱦᱚ ᱠᱮᱫᱟ, ᱤᱥᱥᱚᱨ ᱠᱚ ᱥᱟᱨᱦᱟᱣ ᱠᱮᱫᱮᱭᱟ, ᱯᱨᱚᱵᱷᱩ ᱠᱚ ᱥᱟᱨᱦᱟᱣ ᱠᱮᱫᱮᱭᱟ, ᱚᱱᱟ ᱫᱚ ᱵᱟᱠᱚ ᱠᱩᱥᱤ ᱞᱮᱱᱟ᱾ ᱢᱮᱱᱠᱷᱟᱱ ᱯᱨᱚᱵᱷᱩ ᱫᱚ ᱩᱱᱠᱩᱭ ᱵᱩᱡᱷᱟᱹᱣ ᱦᱚᱪᱚ ᱠᱮᱫ ᱠᱚᱣᱟ ᱡᱮ ᱥᱚᱥᱛᱚᱨ ᱨᱮ ᱱᱚᱣᱟ ᱫᱚ ᱱᱚᱝᱠᱟ ᱚᱞ ᱟᱠᱟᱱᱟ ᱢᱮᱱᱛᱮ᱾ ᱢᱚᱱᱫᱤᱞ ᱫᱚ ᱫᱮᱵᱟ ᱥᱮᱵᱟ ᱞᱟᱹᱜᱤᱫ ᱠᱟᱱ ᱜᱮᱭᱟ᱾ ᱢᱮᱱᱠᱷᱟᱱ ᱩᱱᱠᱩ ᱫᱚ ᱪᱮᱫ ᱠᱚ ᱵᱮᱱᱟᱣ ᱟᱠᱟᱫ ᱛᱟᱦᱮᱸᱜᱼᱟ? ᱰᱟᱹᱠᱩ ᱫᱟᱸᱫᱤᱨ ᱠᱚ ᱵᱮᱱᱟᱣ ᱟᱠᱟᱫ ᱛᱟᱦᱮᱸᱜᱼᱟ᱾ ᱛᱤᱱᱨᱮ ᱯᱨᱚᱵᱷᱩ ᱫᱚᱭ ᱢᱮᱱ ᱠᱮᱫᱟ, "ᱟᱯᱮ ᱫᱚ ᱚᱱᱟ ᱰᱟᱹᱠᱩ ᱫᱟᱸᱫᱤᱨ ᱯᱮ ᱵᱮᱱᱟᱣ ᱟᱠᱟᱫᱟ", ᱟᱨ ᱩᱱᱤ ᱫᱚ ᱢᱟᱨᱮ ᱱᱤᱭᱚᱢ ᱨᱮᱭᱟᱜ ᱠᱟᱛᱷᱟ, ᱚᱠᱟ ᱫᱚ ᱱᱟᱵᱤ ᱠᱚᱠᱚ ᱨᱚᱲ ᱞᱮᱫ, ᱱᱟᱵᱤᱭᱮ ᱨᱚᱲ ᱞᱮᱫ, ᱡᱮᱨᱮᱢᱤᱭᱟ ᱱᱟᱵᱤ, ᱚᱱᱟ ᱨᱮᱭᱟᱜ 7 ᱦᱟᱹᱴᱤᱧ ᱨᱮᱭᱟᱜ, ᱡᱮᱨᱮᱢᱤᱭᱟᱣᱟᱜ ᱯᱩᱛᱷᱤ 7 ᱦᱟᱹᱴᱤᱧ ᱨᱮᱭᱟᱜ 11ᱟᱜ ᱠᱟᱹᱞᱤ ᱩᱱᱤ ᱫᱚᱭ ᱨᱚᱲ ᱠᱮᱫᱟ᱾ ᱚᱸᱰᱮ ᱫᱚ ᱱᱚᱝᱠᱟ ᱚᱞ ᱠᱟᱱᱟ, ᱪᱮᱫ ᱱᱚᱣᱟ ᱚᱲᱟᱜ ᱚᱱᱮ ᱤᱧᱟᱹᱜ ᱧᱩᱛᱩᱢ ᱛᱮ ᱧᱩᱢ ᱟᱠᱟᱱ, ᱚᱱᱟ ᱫᱚ ᱟᱯᱮ ᱱᱚᱡᱚᱨ ᱨᱮ ᱰᱟᱹᱠᱩ ᱠᱚᱣᱟᱜ ᱫᱟᱸᱫᱮᱨ ᱦᱩᱭ ᱟᱠᱟᱱᱟ? ᱧᱮᱞ ᱯᱮ, ᱥᱚᱨᱤ, ᱤᱧ ᱛᱮᱫ ᱜᱮ ᱚᱱᱟᱧ ᱧᱮᱞ ᱟᱠᱟᱫᱟ, ᱯᱨᱚᱵᱷᱩᱭᱮ ᱢᱮᱱ ᱮᱫᱟ᱾ ᱦᱮᱸ, ᱛᱚᱵᱮ ᱡᱮᱨᱮᱢᱤᱭᱟ ᱱᱟᱵᱤ ᱚᱱᱟ ᱫᱚᱭ ᱚᱞ ᱠᱟᱫᱟ ᱡᱮ ᱤᱥᱥᱚᱨ ᱨᱮᱱ ᱦᱚᱲ ᱠᱚ, ᱤᱥᱥᱚᱨᱟᱜ ᱚᱲᱟᱜ ᱫᱚ ᱰᱟᱹᱠᱩ ᱫᱟᱸᱫᱮᱨ ᱠᱚ ᱵᱮᱱᱟᱣ ᱠᱟᱫᱟ ᱢᱮᱱᱛᱮ᱾ ᱤᱱᱟᱹ ᱠᱟᱛᱮ ᱡᱚᱦᱟᱱᱟ ᱵᱷᱟᱜᱮ ᱥᱚᱢᱵᱟᱫ ᱟᱨ 2 ᱦᱟᱹᱴᱤᱧ ᱟᱨ 16ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱦᱚᱸᱵᱚᱱ ᱯᱟᱲᱦᱟᱣ ᱧᱟᱢᱮᱫ ᱠᱟᱱᱟ, ᱩᱱᱤ ᱫᱚ ᱯᱟᱨᱣᱟ ᱟᱹᱠᱷᱨᱤᱧ ᱠᱚᱭ ᱢᱮᱛᱟᱫ ᱠᱚᱣᱟ, ᱢᱮᱱ, ᱱᱚᱰᱮ ᱠᱷᱚᱱ ᱱᱚᱣᱟ ᱠᱚ ᱤᱫᱤ ᱯᱮ, ᱤᱧ ᱵᱟᱵᱟᱣᱟᱜ ᱚᱲᱟᱜ ᱫᱚ ᱵᱟᱹᱱᱤᱡ ᱵᱮᱯᱟᱨ ᱚᱲᱟᱜ ᱟᱞᱚ ᱯᱮ ᱵᱮᱱᱟᱣᱟ᱾ ᱦᱮᱸ, ᱛᱚᱵᱮ ᱛᱤ ᱵᱚᱱ ᱧᱮᱞᱮᱫ ᱠᱟᱱᱟ, ᱯᱨᱚᱵᱷᱩ ᱡᱤᱥᱩ ᱢᱟᱹᱥᱤ ᱫᱚ ᱛᱤᱱᱨᱮ ᱟᱭᱟᱜ ᱥᱮᱣᱟ ᱠᱟᱹᱢᱤ ᱨᱮ ᱮᱦᱚᱵ ᱞᱮᱱᱟ ᱟᱨ ᱩᱱᱨᱮ ᱢᱚᱱᱫᱤᱞᱮ ᱵᱚᱞᱚᱭᱮᱱᱟ, ᱛᱚᱵᱮ ᱩᱱᱤ ᱫᱚ ᱱᱚᱣᱟᱭ ᱧᱮᱞ ᱠᱮᱫᱟ, ᱢᱚᱱᱫᱤᱞ ᱫᱚ ᱵᱟᱹᱱᱤᱡ ᱵᱮᱯᱟᱨ ᱚᱲᱟᱜ ᱠᱚ ᱵᱮᱱᱟᱣ ᱟᱠᱟᱫ ᱛᱟᱦᱮᱸᱜᱼᱟ᱾ ᱥᱮ ᱱᱚᱝᱠᱟ ᱵᱚᱱ ᱢᱮᱱ ᱠᱮᱭᱟ, ᱩᱱ ᱨᱮᱫᱚ ᱱᱚᱣᱟᱭ ᱢᱮᱱ ᱠᱮᱫᱟ ᱡᱮ ᱟᱯᱮ ᱫᱚ ᱤᱧᱟᱹᱜ ᱨᱮᱱ ᱵᱟᱵᱟᱣᱟᱜ ᱚᱲᱟᱜ ᱫᱚ ᱵᱟᱹᱱᱤᱡ ᱵᱮᱯᱟᱨ ᱚᱲᱟᱜ ᱟᱞᱚ ᱯᱮ ᱵᱮᱱᱟᱣᱟ ᱢᱮᱱᱛᱮ᱾ ᱢᱮᱱᱠᱷᱟᱱ ᱥᱮᱣᱟ ᱠᱟᱹᱢᱤ ᱨᱮᱭᱟᱜ ᱢᱩᱪᱟᱹᱫ ᱚᱠᱛᱮ ᱨᱮ ᱟᱨᱦᱚᱸ ᱛᱤᱱᱨᱮ ᱢᱚᱱᱫᱤᱞ ᱛᱮ ᱵᱚᱞᱚᱭᱮᱱᱟ, ᱛᱚᱵᱮ ᱢᱚᱱᱫᱤᱞ ᱫᱚ ᱚᱱᱟ ᱫᱚ ᱰᱟᱹᱠᱩ ᱫᱟᱸᱫᱮᱨ ᱵᱮᱱᱟᱣ ᱠᱟᱱ ᱛᱟᱦᱮᱸᱜᱼᱟ, ᱚᱱᱟᱭ ᱧᱮᱞ ᱠᱮᱫᱟ᱾ ᱟᱵᱚ ᱫᱚ ᱢᱟᱨᱠ ᱚᱞ ᱟᱠᱟᱫ ᱵᱷᱟᱜᱮ ᱥᱚᱢᱵᱟᱫ 11ᱟᱜ ᱦᱟᱹᱴᱤᱧ 17 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱟᱫᱚ ᱵᱚᱱ ᱧᱟᱢᱮᱫ ᱠᱟᱱᱟ, ᱟᱫᱚ ᱪᱮᱫ ᱟᱠᱚ ᱡᱚᱠᱷᱮᱡ ᱩᱱᱠᱩ ᱦᱚᱲ ᱠᱚᱭ ᱢᱮᱛᱟᱫ ᱠᱚᱣᱟ, ᱥᱚᱥᱛᱚᱨ ᱨᱮ ᱪᱮᱫ ᱱᱚᱝᱠᱟ ᱵᱟᱝ ᱚᱞ ᱟᱠᱟᱱᱟ, ᱤᱧᱟᱹᱜ ᱚᱲᱟᱜ ᱫᱚ ᱥᱟᱱᱟᱢ ᱡᱟᱹᱛ ᱠᱚ ᱞᱟᱹᱜᱤᱫ ᱠᱚᱭ ᱡᱚᱝ ᱚᱲᱟᱜ ᱧᱩᱢᱚᱜᱚᱜᱼᱟ ᱢᱮᱱᱛᱮ, ᱢᱮᱱᱠᱷᱟᱱ ᱟᱯᱮ ᱫᱚ ᱰᱟᱹᱠᱩ ᱠᱚᱣᱟᱜ ᱫᱟᱸᱫᱮᱨ ᱯᱮ ᱵᱮᱱᱟᱣ ᱟᱠᱟᱫᱟ᱾ ᱯᱨᱚᱵᱷᱩ ᱡᱤᱥᱩ ᱢᱟᱹᱥᱤ ᱫᱚ ᱪᱮᱫᱟᱜ ᱚᱱᱟ ᱢᱚᱱᱫᱤᱞ ᱫᱚ ᱰᱟᱹᱠᱩ ᱫᱟᱸᱫᱮᱨ ᱮ ᱢᱮᱛᱟᱣᱟᱫᱟ, ᱥᱮ ᱚᱱᱟ ᱫᱚ ᱰᱟᱹᱠᱩ ᱫᱟᱸᱫᱮᱨ ᱵᱮᱱᱟᱣ ᱟᱠᱟᱱᱟ ᱢᱮᱱᱛᱮ ᱪᱮᱫᱟᱜ ᱮ ᱢᱮᱛᱟᱣᱟᱫᱟ? ᱮᱱᱛᱮ ᱩᱱᱠᱩ ᱰᱟᱹᱠᱩ ᱠᱚᱫᱚ ᱚᱱᱟ ᱫᱟᱸᱫᱮᱨ ᱨᱮᱠᱚ ᱩᱠᱩᱜᱼᱟ᱾ ᱛᱤᱱᱨᱮ ᱩᱱᱠᱩ ᱫᱚ ᱵᱟᱹᱲᱤᱡ ᱠᱚ ᱠᱟᱹᱢᱤᱭᱟ ᱟᱨ ᱵᱟᱹᱲᱤᱡᱟᱜ ᱠᱟᱹᱢᱤ ᱠᱟᱛᱮ ᱩᱠᱩᱜ ᱞᱟᱹᱜᱤᱫ ᱫᱚ ᱚᱱᱟ ᱫᱟᱸᱫᱮᱨ ᱛᱮᱠᱚ ᱪᱟᱞᱟᱜᱼᱟ᱾ ᱦᱮᱸ, ᱫᱷᱚᱨᱚᱢ ᱟᱹᱭᱩᱨ ᱠᱚ, ᱩᱱ ᱚᱠᱛᱮ ᱨᱮᱱ ᱫᱷᱚᱨᱚᱢ ᱟᱹᱭᱩᱨ ᱠᱚᱫᱚ ᱟᱠᱚᱣᱟᱜ ᱵᱟᱹᱲᱤᱡ ᱠᱟᱹᱢᱤ ᱫᱟᱯᱟᱞ ᱞᱟᱹᱜᱤᱫ ᱚᱱᱟ ᱢᱩᱱᱫᱤᱞ ᱫᱚᱠᱚ ᱞᱟᱲ ᱪᱟᱲᱮᱫ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱞᱟᱹᱜᱤᱫ ᱫᱚ ᱚᱱᱟ ᱫᱚ ᱵᱟᱝ ᱵᱮᱱᱟᱣ ᱠᱟᱱ ᱛᱟᱦᱮᱸ ᱠᱟᱱᱟ᱾ ᱟᱨ ᱤᱥᱚᱨᱟᱜ ᱚᱠᱟᱴᱟᱜ ᱥᱟᱱᱟ ᱡᱚᱝ ᱛᱟᱦᱮᱸ ᱠᱟᱱ ᱢᱚᱱᱫᱤᱞ, ᱚᱱᱟ ᱫᱚ ᱵᱟᱝ ᱯᱩᱨᱟᱹᱜ ᱠᱟᱱ ᱛᱟᱦᱮᱸᱜᱼᱟ᱾ ᱪᱮᱫ ᱥᱟᱱᱟ ᱡᱚᱝ ᱤᱥᱚᱨᱟᱜ ᱫᱚ ᱛᱟᱦᱮᱸ ᱠᱟᱱᱟ? ᱟᱵᱚ ᱵᱚᱱ ᱧᱮᱞ ᱠᱮᱫᱟ, ᱠᱚᱭᱡᱚᱝ ᱡᱮᱢᱚᱱ ᱦᱩᱭᱩᱜ ᱚᱸᱰᱮ ᱫᱚ, ᱟᱨ ᱤᱥᱚᱨᱟᱜ ᱫᱮᱣᱟ ᱥᱮᱣᱟ ᱚᱲᱟᱜ ᱡᱮᱢᱚᱱ ᱦᱩᱭᱩᱜ᱾ ᱛᱮᱦᱮᱧ ᱟᱵᱚ ᱫᱚ ᱢᱟᱱᱰᱤ ᱨᱮᱵᱚᱱ ᱧᱩᱢᱩᱜᱚᱜ ᱠᱟᱱᱟ ᱥᱮ ᱢᱟᱱᱰᱤ ᱨᱮ ᱢᱮᱱᱟᱜ ᱵᱚᱱᱟ᱾ ᱟᱵᱚᱣᱟᱜ ᱢᱟᱱᱰᱤᱨ ᱠᱚᱫᱚ ᱡᱮᱢᱚᱱ ᱵᱟᱹᱱᱤᱡ ᱵᱮᱯᱟᱨ ᱥᱮᱱᱴᱟᱨ ᱫᱚ ᱡᱮᱢᱚᱱ ᱟᱞᱚ ᱵᱮᱱᱟᱜ᱾ ᱵᱤᱪᱠᱚᱢ ᱟᱵᱚ ᱫᱚ ᱢᱟᱱᱰᱤᱨ ᱨᱮ ᱥᱮ ᱟᱵᱚᱣᱟᱜ ᱡᱤᱭᱚᱱ ᱨᱮ ᱡᱟᱣᱜᱮ ᱯᱨᱚᱵᱷᱩ ᱥᱟᱢᱟᱝ ᱨᱮ ᱠᱚᱭ ᱡᱚᱝ ᱟᱨ ᱟᱵᱚ ᱫᱚ ᱫᱮᱣᱟ ᱥᱮᱣᱟ ᱢᱮᱱ ᱠᱟᱛᱮ ᱡᱤᱭᱚᱱ ᱵᱚᱱ ᱠᱷᱮᱢᱟᱣ᱾ ᱟᱵᱚᱣᱟᱜ ᱢᱟᱱᱰᱤᱨ ᱫᱚ ᱠᱚᱭ ᱡᱚᱝ ᱚᱲᱟᱜ ᱡᱮᱢᱚᱱ ᱦᱩᱭᱩᱜ ᱡᱟᱹᱨᱩᱲ ᱠᱟᱱᱟ ᱟᱨ ᱫᱮᱣᱟ ᱥᱮᱣᱟ ᱚᱲᱟᱜ ᱦᱩᱭᱩᱜ ᱡᱟᱹᱨᱩᱲ ᱠᱟᱱᱟ᱾ ᱛᱮᱥᱟᱨᱟᱜ, ᱚᱱᱮ ᱚᱠᱟᱴᱟᱜ ᱫᱚ ᱟᱵᱚ ᱫᱚ ᱞᱮᱥᱚᱱ ᱵᱚᱱ ᱪᱮᱫ ᱮᱫ ᱠᱟᱱ, ᱛᱤᱨᱮ ᱡᱤᱥᱩ ᱢᱟᱹᱥᱤ ᱚᱱᱟ ᱢᱚᱱᱫᱤᱨᱮ ᱥᱟᱯᱷᱟ ᱠᱮᱫᱟ, ᱚᱱᱟ ᱠᱷᱚᱱ, ᱚᱱᱟ ᱫᱚ ᱠᱟᱱᱟ ᱡᱮ ᱚᱠᱚᱭ ᱦᱚᱲ ᱤᱥᱚᱨᱟᱜ ᱚᱲᱟᱜ ᱫᱚ ᱟᱠᱚᱣᱟᱜ ᱞᱟᱵᱷ ᱞᱟᱹᱜᱤᱫ ᱠᱚ ᱞᱟᱲᱪᱟᱲᱟ, ᱤᱥᱚᱨ ᱵᱟᱵᱟ ᱫᱚ ᱩᱱᱠᱩᱭ ᱥᱟᱹᱡᱟᱹᱭ ᱠᱚᱣᱟ᱾ ᱡᱟᱦᱟᱸᱭ ᱜᱮ ᱤᱥᱚᱨᱟᱜ ᱢᱚᱱᱫᱤᱞ ᱫᱚ ᱟᱠᱚᱣᱟᱜ ᱞᱟᱵᱷ ᱞᱟᱹᱜᱤᱫ, ᱮᱠᱮᱱ ᱟᱠᱚᱣᱟᱜ ᱯᱷᱟᱭᱫᱟ ᱞᱟᱹᱜᱤᱫ ᱠᱚ ᱞᱟᱲᱪᱟᱲᱟ, ᱤᱥᱚᱨ ᱵᱟᱵᱟ ᱫᱚ ᱩᱱᱠᱩᱭ ᱥᱟᱹᱡᱟᱹᱭ ᱠᱚᱣᱟ᱾ ᱟᱵᱚ ᱫᱚ ᱱᱚᱣᱟ ᱵᱚᱱ ᱪᱮᱫ ᱮᱫ ᱠᱟᱱᱟ᱾ ᱡᱚᱦᱟᱱᱟ ᱵᱷᱟᱜᱮ ᱥᱚᱢᱵᱟᱫ ᱫᱚᱥᱟᱨ ᱦᱟᱹᱴᱤᱧ 14 ᱠᱟᱹᱞᱤ ᱟᱨ 15 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱩᱱᱤ ᱫᱚ ᱢᱚᱱᱫᱤᱞ ᱨᱮ ᱰᱟᱝᱨᱟ, ᱵᱷᱮᱰᱟ, ᱯᱟᱨᱣᱟ ᱟᱹᱠᱷᱨᱤᱧ ᱠᱚ ᱟᱨ ᱴᱟᱠᱟ ᱯᱚᱭᱥᱟ ᱵᱚᱫᱚᱞᱮᱫ ᱠᱟᱱ ᱦᱚᱲ ᱠᱚ ᱫᱩᱲᱩᱵ ᱟᱠᱟᱱᱮ ᱧᱟᱢ ᱠᱮᱫ ᱠᱚᱣᱟ᱾ ᱟᱫᱚ ᱱᱚᱣᱟ ᱠᱚᱭ ᱧᱮᱞ ᱠᱮᱫ ᱠᱷᱟᱱ ᱩᱱᱤ ᱫᱚ ᱵᱟᱵᱮᱨ ᱨᱮᱭᱟᱜ ᱢᱤᱫᱴᱮᱱ ᱪᱟᱵᱩᱠᱮ ᱵᱮᱱᱟᱣ ᱠᱮᱫᱟ ᱟᱨ ᱚᱱᱟᱛᱮ ᱥᱟᱱᱟᱢ ᱰᱟᱝᱨᱟ, ᱵᱷᱮᱰᱟ ᱟᱨ ᱦᱚᱲ ᱠᱚ ᱚᱸᱰᱮ ᱠᱷᱚᱱᱮ ᱞᱟᱜᱟ ᱩᱰᱩᱠ ᱠᱮᱫ ᱠᱚᱣᱟ ᱟᱨ ᱴᱟᱠᱟ ᱵᱚᱫᱚᱞ ᱠᱚᱣᱟᱜ ᱯᱚᱭᱥᱟ ᱠᱚᱭ ᱪᱷᱤᱛᱨᱟᱹᱣ ᱠᱮᱫ ᱛᱮ ᱢᱟᱹᱪᱤ ᱠᱚ ᱦᱚᱸᱭ ᱩᱞᱴᱟᱹᱣ ᱜᱤᱰᱤ ᱠᱟᱜ ᱛᱟᱠᱚᱣᱟ᱾ ᱯᱨᱚᱵᱷᱩ ᱫᱚ ᱟᱹᱰᱤ ᱤᱫᱽᱨᱤᱭᱮᱱᱟ᱾ ᱛᱤᱱᱨᱮ ᱯᱨᱚᱵᱷᱩᱣᱟᱜ ᱚᱲᱟᱜ ᱫᱚ ᱟᱠᱚᱣᱟᱜ ᱞᱟᱵᱷ ᱞᱟᱹᱜᱤᱫ, ᱩᱱᱨᱮᱱ ᱫᱷᱚᱨᱚᱢ ᱟᱹᱭᱩᱨ ᱠᱚᱫᱚ ᱠᱚ ᱞᱟᱲᱪᱟᱲᱮᱫ ᱠᱟᱱ ᱛᱟᱦᱮᱸ ᱠᱟᱱᱟ᱾ ᱪᱮᱫ ᱠᱟᱱᱟ ᱠᱟᱛᱷᱟ ᱫᱚ? ᱠᱟᱛᱷᱟ ᱫᱚ ᱱᱚᱣᱟ ᱠᱟᱱᱟ, ᱡᱤᱦᱩᱫᱤ ᱦᱚᱲ ᱠᱚᱣᱟᱜ ᱩᱱ ᱚᱠᱛᱮ ᱨᱮ ᱡᱮᱨᱩᱥᱟᱞᱮᱢ ᱨᱮ ᱢᱤᱫᱴᱮᱱ ᱢᱟᱨᱟᱝ ᱢᱚᱱᱫᱤᱞ ᱛᱟᱦᱮᱸ ᱠᱟᱱᱟ᱾ ᱟᱨ ᱚᱱᱟ ᱢᱚᱱᱫᱤᱞ ᱵᱮᱲᱦᱟᱭ ᱛᱮ ᱥᱮ ᱢᱚᱱᱫᱤᱞ ᱨᱮ ᱟᱵᱚ ᱫᱚ ᱨᱟᱪᱟ ᱦᱚᱸᱵᱚᱱ ᱧᱮᱞᱮᱫ ᱠᱟᱱᱟ, ᱚᱱᱟ ᱨᱟᱪᱟ ᱛᱟᱦᱮᱸ ᱠᱟᱱᱟ᱾ ᱟᱨ ᱚᱱᱟ ᱨᱟᱪᱟ ᱫᱚ ᱵᱚᱸᱜᱟᱱ ᱡᱟᱹᱛ ᱦᱚᱲ ᱠᱚᱣᱟᱜ ᱢᱮᱱᱛᱮ ᱧᱩᱢᱩᱜᱚᱜ ᱠᱟᱱ ᱛᱟᱦᱮᱸᱜᱼᱟ᱾ ᱢᱮᱛᱟᱜ ᱢᱮ, ᱵᱚᱸᱜᱟᱱ ᱡᱟᱹᱛ ᱦᱚᱲ ᱫᱚ ᱚᱱᱟ ᱨᱟᱪᱟ ᱨᱮ ᱩᱱᱠᱩ ᱫᱚ ᱡᱟᱨᱣᱟ ᱠᱟᱛᱮ ᱤᱥᱥᱚᱨ ᱴᱷᱮᱱ ᱤᱥᱥᱚᱨᱟᱜ ᱠᱟᱛᱷᱟ ᱠᱚ ᱟᱸᱡᱚᱢ ᱫᱟᱲᱮ ᱠᱮᱭᱟ ᱟᱨ ᱠᱚ ᱠᱚᱭ ᱫᱟᱲᱮ ᱠᱮᱭᱟ᱾ ᱮᱱᱛᱮ ᱵᱚᱸᱜᱟᱱ ᱡᱟᱹᱛ ᱦᱚᱲ ᱠᱚᱫᱚ ᱢᱚᱱᱫᱤᱞ ᱛᱮ ᱵᱚᱞᱚᱜ ᱞᱟᱹᱜᱤᱫ ᱩᱱᱠᱩ ᱫᱚ ᱞᱮᱠ ᱵᱟᱠᱚ ᱛᱟᱦᱮᱸ ᱠᱟᱱᱟ, ᱵᱟᱠᱚ ᱵᱚᱞᱚᱜ ᱫᱟᱲᱮ ᱠᱮᱭᱟ, ᱚᱱᱠᱟᱱᱟᱜ ᱛᱟᱦᱮᱸ ᱠᱟᱱᱟ᱾ ᱢᱮᱱᱠᱷᱟᱱ ᱱᱩᱠᱩ ᱡᱤᱦᱩᱫᱤ ᱨᱮᱱ ᱫᱷᱚᱨᱚᱢ ᱟᱹᱭᱩᱨ ᱠᱚᱫᱚ ᱚᱸᱰᱮ ᱫᱚᱠᱟᱱ ᱠᱚ ᱮᱦᱚᱵ ᱟᱠᱟᱫ ᱛᱟᱦᱮᱸᱜᱼᱟ᱾ ᱟᱨ ᱚᱱᱟ ᱫᱚᱠᱟᱱ ᱫᱚ ᱱᱚᱣᱟ ᱞᱟᱹᱜᱤᱫ ᱡᱮ ᱛᱤᱱᱟᱹᱜ ᱫᱚ ᱥᱟᱺᱜᱤᱧ ᱠᱷᱚᱱ ᱦᱚᱲ ᱠᱚ ᱚᱱᱟ ᱢᱚᱱᱫᱤᱞ ᱛᱮᱠᱚ ᱦᱤᱡᱩᱜ ᱠᱟᱱ ᱛᱟᱦᱮᱸᱜᱼᱟ, ᱚᱸᱰᱮ ᱩᱱᱠᱩ ᱫᱚ ᱫᱟᱲᱮ ᱥᱟᱢᱟᱝ ᱞᱟᱹᱜᱤᱫ ᱩᱱᱠᱩ ᱫᱚ ᱡᱤᱱᱤᱥ ᱠᱚ ᱠᱤᱨᱤᱧ ᱫᱟᱲᱮᱭᱟᱜᱼᱟ ᱟᱨ ᱢᱚᱱᱫᱤᱞ ᱨᱮᱭᱟᱜ ᱠᱷᱟᱡᱽᱱᱟ ᱮᱢ ᱞᱟᱹᱜᱤᱫ ᱴᱟᱠᱟ ᱠᱚ ᱵᱚᱫᱚᱞ ᱫᱟᱲᱮᱭᱟᱜᱼᱟ᱾ ᱪᱮᱫᱟᱜ ᱡᱮ ᱢᱤᱫᱴᱮᱱ ᱵᱤᱥᱮᱥ ᱯᱚᱭᱥᱟ ᱛᱮ ᱢᱚᱱᱫᱤᱞ ᱨᱮᱭᱟᱜ ᱠᱷᱟᱡᱽᱱᱟ ᱫᱚ ᱮᱢᱚᱜ ᱠᱟᱱ ᱛᱟᱦᱮᱸᱜᱼᱟ᱾ ᱟᱫᱚ ᱵᱟᱦᱨᱮ ᱫᱤᱥᱚᱢ ᱠᱷᱚᱱ ᱠᱚ ᱦᱤᱡᱩᱜ ᱠᱟᱱ ᱛᱟᱦᱮᱸᱫ, ᱩᱱᱠᱩᱣᱟᱜ ᱯᱚᱭᱥᱟ ᱨᱮᱫᱚ ᱩᱱᱤ ᱨᱳᱢᱤ ᱠᱮᱥᱟᱨᱟᱜ ᱢᱩᱴᱷᱟᱹᱱ ᱠᱚ ᱛᱟᱦᱮᱸ ᱠᱟᱱᱟ ᱥᱮ ᱮᱴᱟᱜ ᱢᱩᱴᱷᱟᱹᱱ ᱠᱚ ᱛᱟᱦᱮᱸ ᱠᱟᱱᱟ᱾ ᱟᱫᱚ ᱚᱱᱟ ᱫᱚ ᱟᱹᱱ ᱞᱮᱠᱟᱛᱮ ᱢᱚᱱᱫᱤᱞ ᱨᱮ ᱚᱱᱟ ᱫᱚ ᱵᱟᱝ ᱞᱮᱠᱚᱜ ᱠᱟᱱ ᱛᱟᱦᱮᱸ ᱠᱟᱱᱟ᱾ ᱟᱫᱚ ᱚᱱᱟᱛᱮ ᱩᱱᱠᱩ ᱫᱚ ᱚᱸᱰᱮ ᱚᱱᱟ ᱯᱚᱭᱥᱟ ᱫᱚ ᱵᱚᱫᱚᱞ ᱨᱮᱭᱟᱜ ᱡᱟᱹᱨᱩᱲ ᱛᱟᱦᱮᱸ ᱠᱟᱱ ᱛᱟᱠᱚᱣᱟ᱾ ᱥᱚᱨᱤ, ᱢᱮᱱᱠᱷᱟᱱ ᱱᱩᱠᱩ ᱚᱠᱚᱭ ᱫᱚᱠᱟᱱᱫᱟᱨ ᱠᱚ ᱛᱟᱦᱮᱸ ᱠᱟᱱ, ᱱᱩᱠᱩ ᱫᱚ ᱦᱚᱲ ᱠᱚ ᱮᱲᱮᱭᱮᱫ ᱠᱚ ᱛᱟᱦᱮᱸ ᱠᱟᱱᱟ᱾ ᱢᱮᱛᱟᱜ ᱢᱮ, ᱡᱟᱦᱟᱸ ᱨᱮ ᱩᱱᱠᱩ ᱫᱚ 10 ᱴᱟᱠᱟ ᱵᱚᱫᱚᱞ ᱛᱮ 10 ᱴᱟᱠᱟ ᱮᱢᱚᱜ ᱡᱟᱹᱨᱩᱲ ᱛᱟᱦᱮᱸ ᱠᱟᱱᱟ, ᱩᱱᱠᱩ ᱫᱚ ᱠᱚᱢ ᱜᱮᱠᱚ ᱮᱢᱟ ᱠᱚ ᱠᱟᱱ ᱛᱟᱦᱮᱸᱜᱼᱟ᱾ ᱟᱨ ᱟᱠᱚ ᱫᱚ ᱵᱟᱹᱲᱛᱤ ᱱᱟᱯᱷᱟ ᱠᱚ ᱦᱟᱛᱟᱣᱮᱫ ᱠᱟᱱ ᱛᱟᱦᱮᱸᱜᱼᱟ, ᱵᱟᱹᱲᱛᱤ ᱞᱟᱵᱷ ᱠᱚ ᱠᱟᱢᱟᱣᱮᱫ ᱠᱟᱱ ᱛᱟᱦᱮᱸ ᱠᱟᱱᱟ᱾ ᱟᱫᱚ ᱚᱱᱟ ᱤᱭᱟᱹ ᱛᱮᱜᱮ ᱯᱨᱚᱵᱷᱩ ᱫᱚᱭ ᱧᱮᱞ ᱠᱮᱫ ᱠᱚᱣᱟ ᱡᱮ ᱱᱚᱰᱮ ᱫᱚ ᱵᱮᱦᱚᱠᱟᱜ ᱠᱟᱹᱢᱤ ᱦᱩᱭᱩᱜ ᱠᱟᱱᱟ᱾ ᱦᱚᱲ ᱠᱚᱠᱚ ᱮᱲᱮᱭᱮᱫ ᱠᱚᱣᱟ᱾ ᱟᱨ ᱮᱠᱮᱱ ᱱᱚᱣᱟ ᱫᱚ ᱟᱯᱱᱟᱨᱟᱜ ᱞᱟᱵᱷ ᱠᱟᱢᱟᱣ ᱞᱟᱹᱜᱤᱫ ᱡᱟᱭᱜᱟ ᱦᱩᱭ ᱠᱟᱱᱟ᱾ ᱠᱷᱟᱱ ᱟᱹᱰᱤ ᱨᱟᱸᱜᱟᱣᱱᱟ ᱟᱨ ᱩᱱᱠᱩ ᱫᱚ ᱚᱸᱰᱮ ᱠᱷᱚᱱᱮ ᱞᱟᱜᱟ ᱩᱰᱩᱠ ᱠᱮᱫ ᱠᱚᱣᱟ᱾ ᱟᱨ ᱵᱚᱱ ᱯᱟᱲᱦᱟᱣ ᱧᱟᱢ ᱠᱮᱫᱟ ᱡᱮ ᱩᱱᱤ ᱫᱚ ᱵᱟᱵᱮᱨ ᱨᱮᱭᱟᱜ ᱪᱟᱵᱩᱠ ᱥᱮ ᱠᱚᱰᱨᱟᱭ ᱵᱮᱱᱟᱣ ᱠᱮᱫᱟ ᱟᱨ ᱚᱱᱟᱛᱮ ᱩᱱᱠᱩ ᱫᱚᱭ ᱞᱟᱜᱟ ᱩᱰᱩᱠ ᱠᱮᱫ ᱠᱚᱣᱟ᱾ ᱫᱩᱲᱤ ᱠᱚ, ᱱᱚᱣᱟ ᱞᱮᱥᱚᱱ ᱫᱚ, ᱱᱚᱣᱟ ᱠᱟᱛᱷᱟ ᱫᱚ ᱱᱟᱣᱟ ᱱᱤᱭᱚᱢ ᱨᱮ ᱟᱵᱚ ᱠᱚ ᱞᱟᱹᱜᱤᱫ ᱦᱚᱸ ᱠᱟᱱ ᱜᱮᱭᱟ᱾ ᱡᱩᱫᱤ ᱟᱵᱚ ᱫᱚ ᱛᱮᱦᱮᱧ ᱢᱟᱱᱰᱤᱨ ᱠᱚ, ᱚᱠᱟ ᱫᱚ ᱤᱥᱥᱚᱨᱟᱜ ᱢᱚᱱᱫᱤᱨ ᱠᱟᱱ, ᱡᱟᱦᱟᱸ ᱨᱮ ᱤᱥᱥᱚᱨ ᱵᱟᱵᱟ ᱨᱮᱱ ᱦᱚᱲ ᱠᱚᱫᱚ ᱫᱮᱣᱟ ᱥᱮᱣᱟ ᱞᱮᱠ ᱠᱟᱱ ᱛᱟᱠᱚ, ᱱᱚᱣᱟ ᱫᱚ ᱟᱵᱚ ᱵᱟᱹᱱᱤᱡᱽ ᱵᱮᱯᱟᱨ ᱡᱟᱭᱜᱟ ᱵᱚᱱ ᱵᱮᱱᱟᱣᱟ, ᱛᱚᱵᱮ ᱤᱥᱥᱚᱨ ᱵᱟᱵᱟ ᱫᱚ ᱚᱱᱟ ᱢᱚᱱᱫᱤᱨ ᱠᱷᱚᱱ, ᱚᱱᱟ ᱜᱤᱨᱡᱟᱹ ᱠᱷᱚᱱ ᱟᱵᱚ ᱫᱚᱭ ᱞᱟᱜᱟ ᱩᱰᱩᱠ ᱫᱟᱲᱮᱭᱟᱵᱚᱱᱟ᱾ ᱟᱨ ᱥᱮ ᱫᱚᱥᱟᱨ ᱞᱮᱠᱟᱛᱮ ᱫᱚ ᱱᱚᱝᱠᱟ ᱵᱚᱱ ᱢᱮᱱ ᱫᱟᱲᱮᱭᱟᱜᱼᱟ, ᱤᱥᱥᱚᱨ ᱵᱟᱵᱟ ᱫᱚ ᱟᱵᱚᱭ ᱪᱤᱠᱟ ᱫᱟᱲᱮᱭᱟᱵᱚᱱᱟᱭ? ᱮ ᱥᱟᱹᱡᱟᱹᱭ ᱫᱟᱲᱮᱭᱟᱵᱚᱱᱟ᱾ ᱚᱱᱟ ᱤᱭᱟᱹ ᱛᱮᱜᱮ ᱟᱵᱚ ᱫᱚ ᱡᱟᱹᱨᱩᱲ ᱠᱟᱱ ᱛᱟᱵᱚᱱᱟ, ᱤᱥᱥᱚᱨ ᱵᱟᱵᱟ ᱫᱚ ᱚᱠᱟᱴᱟᱜ ᱢᱚᱱᱫᱤᱨᱮ ᱵᱮᱱᱟᱣ ᱟᱠᱟᱫ, ᱢᱟᱱᱰᱤᱨ ᱫᱚ ᱟᱵᱚᱣᱟᱜ ᱫᱚ ᱵᱟᱝ ᱠᱟᱱᱟ᱾ ᱚᱱᱟ ᱢᱟᱱᱰᱤᱨ ᱫᱚ ᱯᱨᱚᱵᱷᱩ ᱡᱤᱥᱩ ᱢᱟᱹᱥᱤᱭᱟᱜ ᱠᱟᱱᱟ᱾ ᱟᱨ ᱯᱨᱚᱵᱷᱩ ᱡᱤᱥᱩ ᱢᱟᱹᱥᱤ ᱫᱚ ᱚᱠᱟ ᱞᱟᱹᱜᱤᱫ ᱚᱱᱟ ᱜᱤᱨᱡᱟᱹᱭ ᱵᱮᱱᱟᱣ ᱟᱠᱟᱫ, ᱛᱤᱸᱜᱩ ᱟᱠᱟᱫ, ᱚᱱᱟ ᱫᱚ ᱚᱱᱟ ᱠᱟᱹᱢᱤ ᱞᱟᱹᱜᱤᱫ ᱜᱮ ᱞᱟᱲ ᱪᱟᱲᱚᱜ ᱡᱟᱹᱨᱩᱲ ᱠᱟᱱᱟ᱾ ᱚᱱᱟ ᱫᱚ ᱟᱯᱱᱟᱨᱟᱜ ᱫᱷᱟᱱᱫᱟ ᱪᱟᱞᱟᱣ ᱞᱟᱹᱜᱤᱫ, ᱟᱯᱱᱟᱨᱟᱜ ᱵᱟᱹᱱᱤᱡᱽ ᱵᱮᱯᱟᱨ ᱞᱟᱹᱜᱤᱫ ᱫᱚ ᱵᱟᱝ, ᱟᱯᱱᱟᱨᱟᱜ ᱞᱟᱵᱷ ᱠᱟᱢᱟᱣ ᱞᱟᱹᱜᱤᱫ ᱫᱚ ᱵᱟᱝ᱾ ᱡᱩᱫᱤ ᱡᱟᱦᱟᱸᱭ ᱠᱚ ᱱᱚᱝᱠᱟᱭᱟ, ᱛᱚ ᱯᱨᱚᱵᱷᱩ ᱫᱚ ᱩᱱᱠᱩᱭ ᱥᱟᱹᱡᱟᱹᱭ ᱠᱚᱣᱟ᱾ ᱡᱮᱞᱮᱠᱟ ᱯᱨᱚᱵᱷᱩ ᱫᱚ ᱩᱱᱠᱩ ᱫᱷᱚᱨᱚᱢ ᱟᱹᱭᱩᱨ ᱠᱚ ᱥᱮ ᱩᱱᱠᱩ ᱵᱟᱹᱱᱤᱡᱽ ᱵᱮᱯᱟᱨ ᱠᱚ ᱚᱸᱰᱮ ᱠᱷᱚᱱᱮ ᱞᱟᱜᱟ ᱩᱰᱩᱠ ᱠᱮᱫ ᱠᱚᱣᱟ, ᱚᱱᱠᱟ ᱜᱮ ᱢᱟᱱᱰᱤᱨ ᱠᱷᱚᱱ ᱯᱨᱚᱵᱷᱩ ᱫᱚ ᱚᱱᱠᱟᱱ ᱦᱚᱲ ᱠᱚᱭ ᱞᱟᱜᱟ ᱩᱰᱩᱠ ᱠᱚᱣᱟ᱾ ᱟᱫᱚ ᱚᱱᱟ ᱛᱮᱜᱮ ᱟᱹᱰᱤ ᱥᱚᱱᱛᱚᱨ ᱛᱮ ᱟᱵᱚ ᱫᱚ ᱱᱤᱭᱟᱹ ᱠᱚ ᱫᱤᱱ ᱤᱥᱥᱚᱨᱟᱜ ᱢᱚᱱᱫᱤᱨ ᱥᱮ ᱤᱥᱥᱚᱨᱟᱜ ᱜᱤᱨᱡᱟᱹ ᱫᱚ ᱞᱟᱲ ᱪᱟᱲ ᱡᱟᱹᱨᱩᱲ ᱠᱟᱱ ᱛᱟᱵᱚᱱᱟ᱾ ᱟᱵᱚᱣᱟᱜ ᱡᱤᱭᱚᱱ ᱦᱚᱸ ᱟᱹᱰᱤ ᱥᱚᱱᱛᱚᱨ ᱥᱟᱞᱟᱜ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱯᱩᱱᱟᱜ ᱟᱨ ᱢᱩᱪᱟᱹᱫ ᱟᱜ ᱚᱠᱟᱴᱟᱜ ᱞᱮᱥᱚᱱ ᱵᱚᱱ ᱪᱮᱫ ᱮᱫ ᱠᱟᱱ, ᱛᱤᱨᱮ ᱯᱨᱚᱵᱷᱩ ᱡᱤᱥᱩ ᱢᱟᱹᱥᱤ ᱫᱚ ᱚᱱᱟ ᱡᱮᱨᱩᱥᱟᱞᱮᱢ ᱢᱚᱱᱫᱤᱨ ᱮ ᱥᱟᱯᱷᱟ ᱠᱮᱫᱟ, ᱚᱱᱟ ᱠᱷᱚᱱ, ᱚᱱᱟ ᱫᱚ ᱱᱚᱣᱟ ᱠᱟᱱ ᱜᱮᱭᱟ ᱡᱮ ᱡᱟᱦᱟᱸᱭ ᱦᱚᱲ ᱤᱥᱥᱚᱨ ᱫᱚ ᱥᱟᱹᱨᱤ ᱢᱚᱱ ᱛᱮᱠᱚ ᱫᱩᱞᱟᱹᱲᱮᱭᱟ, ᱩᱱᱠᱩ ᱨᱮᱫᱚ ᱫᱷᱚᱨᱚᱢ ᱞᱟᱹᱜᱤᱫ ᱟᱸᱴᱚᱜ ᱟᱜ ᱠᱚ ᱛᱟᱦᱮᱱᱟ᱾ ᱩᱱᱠᱩ ᱨᱮᱫᱚ ᱫᱷᱚᱨᱚᱢ ᱡᱤᱭᱚᱱ ᱞᱟᱹᱜᱤᱫ ᱟᱸᱴᱚᱜ ᱟᱜ ᱠᱚ ᱛᱟᱦᱮᱱᱟ᱾ ᱟᱵᱚ ᱫᱚ ᱡᱚᱦᱚᱱᱟ ᱵᱷᱟᱹᱜᱤ ᱥᱚᱢᱵᱟᱫ ᱟᱨ ᱚᱱᱟ ᱨᱮᱭᱟᱜ ᱫᱚᱥᱟᱨ ᱦᱟᱹᱴᱤᱧ ᱟᱨ ᱚᱱᱟ ᱨᱮᱭᱟᱜ 17 ᱠᱟᱹᱞᱤ ᱨᱮᱫᱚ ᱱᱚᱝᱠᱟ ᱵᱚᱱ ᱯᱟᱲᱦᱟᱣᱮᱫ ᱠᱟᱱᱟ, ᱩᱱᱤ ᱨᱮᱱ ᱪᱮᱞᱟ ᱠᱚ ᱱᱚᱣᱟ ᱚᱞ ᱟᱠᱟᱱᱟ ᱢᱮᱱᱛᱮ ᱠᱚ ᱫᱤᱥᱟᱹ ᱠᱮᱫᱟ᱾ ᱮᱱ ᱠᱟᱛᱷᱟᱭ, ᱟᱢᱟᱜ ᱚᱲᱟᱜ ᱞᱟᱹᱜᱤᱫ ᱟᱸᱴᱚᱜ ᱜᱮᱭᱮ ᱡᱚᱢᱮᱧᱟ᱾ ᱦᱮᱸ, ᱛᱚᱵᱮ ᱯᱨᱚᱵᱷᱩ ᱫᱚ ᱤᱥᱚᱨᱟᱜ ᱚᱲᱟᱜ ᱞᱟᱹᱜᱤᱫ ᱮ ᱟᱸᱴᱚᱜ ᱠᱟᱱ ᱛᱟᱦᱮᱸᱜᱼᱟ᱾ ᱪᱮᱫ ᱪᱤᱠᱟᱭ ᱞᱟᱹᱜᱤᱫ? ᱡᱮᱢᱚᱱ ᱯᱨᱚᱵᱷᱩᱣᱟᱜ ᱚᱲᱟᱜ, ᱢᱚᱱᱫᱤᱞ ᱫᱚ, ᱥᱮ ᱱᱤᱛ ᱦᱚᱸ ᱯᱨᱚᱵᱷᱩᱣᱟᱜ ᱚᱲᱟᱜ ᱜᱤᱨᱡᱟᱹ ᱫᱚ ᱡᱮᱢᱚᱱ ᱱᱟᱯᱟᱭ ᱜᱮ ᱛᱟᱦᱮᱱ, ᱥᱟᱯᱷᱟ ᱜᱮ ᱛᱟᱦᱮᱱ, ᱚᱱᱟ ᱨᱮᱫᱚ ᱠᱚᱭ ᱡᱚᱝ ᱟᱨ ᱤᱥᱚᱨᱟᱜ ᱫᱮᱣᱟ ᱥᱮᱣᱟ ᱠᱚ ᱵᱟᱲᱟᱭ ᱦᱩᱭᱩᱜ᱾ ᱚᱱᱟ ᱚᱲᱟᱜ ᱫᱚ ᱱᱚᱝᱠᱟᱱᱟᱜ ᱛᱟᱦᱮᱱ, ᱡᱟᱦᱟᱸ ᱨᱮᱫᱚ ᱡᱚᱛᱚ ᱡᱟᱹᱛ ᱡᱟᱹᱛ ᱨᱮᱱ ᱠᱚ ᱡᱟᱨᱣᱟ ᱫᱟᱲᱮᱭᱟᱜ ᱟᱨ ᱚᱸᱰᱮ ᱠᱚ ᱠᱚᱭ ᱡᱚᱝ ᱫᱟᱲᱮᱭᱟᱜ᱾ ᱚᱱᱟ ᱚᱲᱟᱜ ᱫᱚ ᱱᱚᱝᱠᱟ ᱛᱟᱦᱮᱱ, ᱡᱟᱦᱟᱸ ᱨᱮᱫᱚ ᱦᱚᱲ ᱠᱚ ᱥᱚᱥᱛᱚᱨ ᱠᱟᱛᱷᱟ ᱠᱚ ᱪᱮᱫ ᱫᱟᱲᱮᱭᱟᱜ ᱟᱨ ᱯᱨᱚᱵᱷᱩ ᱢᱚᱡᱽ ᱛᱮᱠᱚ ᱵᱟᱰᱟᱭ ᱫᱟᱲᱮᱭᱟᱭ᱾ ᱟᱫᱚ ᱡᱟᱦᱟᱸᱭ ᱜᱮ ᱛᱮᱦᱮᱧ ᱯᱨᱚᱵᱷᱩ ᱠᱚ ᱫᱩᱞᱟᱹᱲ ᱤᱫᱤ ᱠᱟᱱᱟ, ᱛᱚᱵᱮ ᱩᱱᱠᱩ ᱨᱮᱫᱚ ᱱᱚᱣᱟ ᱞᱟᱹᱜᱤᱫ ᱟᱸᱴᱚᱜᱼᱟᱜ ᱠᱚ ᱛᱟᱦᱮᱱᱟ᱾ ᱩᱱᱠᱩ ᱫᱚ ᱢᱚᱱᱫᱤᱨ ᱪᱤᱠᱟ ᱞᱮᱠᱟᱛᱮ ᱢᱚᱡᱽ ᱛᱟᱦᱮᱱᱟ, ᱜᱤᱨᱡᱟᱹ ᱪᱤᱠᱟ ᱞᱮᱠᱟᱛᱮ ᱢᱚᱡᱽ ᱛᱟᱦᱮᱱᱟ, ᱜᱤᱨᱡᱟᱹ ᱨᱮ ᱪᱤᱠᱟ ᱞᱮᱠᱟᱛᱮ ᱱᱟᱣᱟ ᱵᱤᱥᱣᱟᱹᱥᱤ ᱠᱚᱠᱚ ᱦᱤᱡᱩᱜᱼᱟ, ᱜᱤᱨᱡᱟᱹ ᱨᱮ ᱪᱤᱠᱟ ᱞᱮᱠᱟᱛᱮ ᱠᱚᱭ ᱡᱚᱝ ᱠᱚ ᱦᱩᱭᱩᱜᱼᱟ, ᱜᱤᱨᱡᱟᱹ ᱨᱮ ᱪᱤᱠᱟ ᱞᱮᱠᱟᱛᱮ ᱫᱮᱣᱟ ᱥᱮᱣᱟ ᱠᱚ ᱢᱚᱡᱽ ᱛᱮ ᱪᱟᱞᱟᱜᱼᱟ, ᱚᱱᱟ ᱞᱟᱹᱜᱤᱫ ᱜᱮᱠᱚ ᱠᱩᱲ ᱯᱟᱲᱟ᱾ ᱱᱚᱣᱟ ᱞᱟᱹᱜᱤᱫ ᱡᱟᱣ ᱜᱮᱠᱚ ᱟᱸᱴᱚᱜᱼᱟ᱾ ᱯᱨᱚᱵᱷᱩ ᱫᱚ ᱛᱮᱦᱮᱧ ᱚᱱᱟ ᱜᱮᱭ ᱠᱷᱚᱡᱽ ᱠᱟᱱᱟ᱾ ᱟᱫᱚ ᱫᱮᱞᱟ ᱟᱵᱚ ᱡᱚᱛᱚ ᱠᱚᱜᱮ ᱱᱤᱭᱟᱹ ᱠᱚ ᱫᱤᱱ ᱟᱵᱚ ᱫᱚ ᱚᱱᱟ ᱢᱚᱱᱫᱤᱨ ᱟᱵᱚ ᱫᱚ ᱚᱠᱟ ᱞᱟᱹᱜᱤᱫ ᱵᱮᱱᱟᱣ ᱠᱟᱱᱟ, ᱜᱤᱨᱡᱟᱹ ᱚᱠᱟ ᱞᱟᱹᱜᱤᱫ ᱵᱮᱱᱟᱣ ᱠᱟᱱᱟ, ᱟᱵᱚ ᱫᱚ ᱚᱱᱟ ᱟᱵᱚ ᱫᱚᱵᱚᱱ ᱠᱟᱹᱢᱤ ᱢᱟ, ᱚᱱᱟ ᱤᱥᱚᱨᱟᱜ ᱥᱟᱱᱟ ᱵᱚᱱ ᱯᱩᱨᱟᱹᱣ ᱢᱟ, ᱮᱸᱰᱮᱠᱷᱟᱱ ᱤᱥᱚᱨ ᱫᱚ ᱟᱵᱚ ᱡᱚᱛᱚ ᱠᱚᱭ ᱵᱷᱚᱨ ᱟᱵᱚᱱᱟ᱾ ᱟᱫᱚ ᱤᱧ ᱫᱚ ᱱᱚᱣᱟ ᱥᱚᱥᱚᱠ ᱛᱮᱦᱮᱧᱟᱜ ᱱᱚᱣᱟ ᱥᱟᱸᱫᱮᱥ ᱥᱮ ᱠᱟᱛᱷᱟ ᱞᱟᱹᱞᱟᱹᱭ ᱫᱚᱧ ᱢᱩᱪᱟᱹᱫ ᱞᱟᱹᱜᱤᱫᱚᱜ ᱠᱟᱱᱟ᱾ ᱟᱵᱚ ᱫᱚᱵᱚᱱ ᱟᱸᱡᱚᱢ ᱠᱮᱫᱟ, ᱯᱩᱱᱭᱟ ᱜᱟᱱ ᱠᱟᱛᱷᱟ ᱵᱚᱱ ᱪᱮᱫ ᱮᱫ ᱠᱟᱱᱟ, ᱚᱠᱟ ᱫᱚ ᱯᱨᱚᱵᱷᱩ ᱡᱤᱥᱩ ᱢᱟᱹᱥᱤ ᱚᱱᱟ ᱢᱚᱱᱫᱤᱨᱮ ᱥᱟᱯᱷᱟ ᱠᱮᱫ ᱚᱱᱟ ᱠᱷᱚᱱ᱾ ᱯᱟᱹᱦᱤᱞᱟᱜ ᱫᱚᱵᱚᱱ ᱪᱮᱫ ᱟᱸᱡᱚᱢ ᱠᱮᱫᱟ ᱡᱮ ᱤᱥᱚᱨ ᱫᱚᱭ ᱠᱷᱚᱡᱽ ᱠᱟᱱᱟ ᱡᱮ ᱩᱱᱤᱭᱟᱜ ᱢᱚᱱᱫᱤᱨ ᱫᱚ ᱥᱚᱱᱚᱛ ᱚᱵᱚᱥᱛᱷᱟ ᱨᱮ ᱛᱟᱦᱮᱱ, ᱢᱮᱛᱟᱜ ᱢᱮ ᱥᱚᱱᱚᱛ ᱜᱮ ᱛᱟᱦᱮᱱ᱾ ᱟᱨ ᱫᱚᱥᱟᱨᱟᱜ ᱫᱚᱵᱚᱱ ᱟᱸᱡᱚᱢ ᱠᱮᱫᱟ ᱡᱮ ᱯᱨᱚᱵᱷᱩ ᱫᱚ ᱱᱚᱣᱟᱭ ᱠᱷᱚᱡᱽ ᱠᱟᱱᱟ ᱡᱮᱢᱚᱱ ᱩᱱᱤᱭᱟᱜ ᱢᱚᱱᱫᱤᱨ ᱨᱮᱫᱚ ᱫᱮᱣᱟ ᱥᱮᱣᱟ ᱠᱟᱹᱢᱤ ᱠᱚ ᱡᱟᱣᱜᱮ ᱦᱩᱭᱩᱜ᱾ ᱟᱨ ᱟᱵᱚ ᱫᱚ ᱱᱚᱣᱟ ᱦᱚᱸᱵᱚᱱ ᱧᱮᱞ ᱠᱮᱫᱟ, ᱡᱟᱦᱟᱸᱭ ᱦᱚᱲ ᱤᱥᱚᱨᱟᱜ ᱚᱲᱟᱜ ᱫᱚ, ᱚᱠᱟ ᱫᱚ ᱠᱚᱭ ᱡᱚᱝ ᱚᱲᱟᱜ ᱠᱟᱱ, ᱟᱠᱚᱣᱟᱜ ᱞᱟᱵᱷ ᱞᱟᱹᱜᱤᱫ ᱠᱚ ᱞᱟᱲ ᱪᱷᱟᱲᱟ, ᱯᱨᱚᱵᱷᱩ ᱫᱚ ᱩᱱᱠᱩᱭ ᱥᱟᱹᱡᱟᱹᱭ ᱠᱚᱣᱟ ᱢᱮᱱᱛᱮ᱾ ᱟᱨ ᱢᱩᱪᱟᱹᱫ ᱫᱚ ᱱᱚᱣᱟ ᱵᱚᱱ ᱟᱸᱡᱚᱢ ᱠᱮᱫᱟ ᱡᱮ ᱡᱟᱦᱟᱸᱭ ᱜᱮ ᱯᱨᱚᱵᱷᱩ ᱫᱚ ᱥᱟᱹᱨᱤ ᱢᱚᱱ ᱛᱮᱠᱚ ᱫᱩᱞᱟᱹᱲ ᱤᱫᱤ ᱠᱟᱱᱟ, ᱩᱱᱠᱩ ᱫᱚ ᱫᱷᱚᱨᱚᱢ ᱞᱟᱹᱜᱤᱫ ᱡᱟᱣ ᱜᱮᱠᱚ ᱟᱸᱴᱚᱜᱼᱟ᱾ ᱫᱩᱲᱮ ᱠᱚ, ᱪᱮᱫ ᱟᱵᱚ ᱫᱚ ᱢᱚᱱᱫᱤᱨ ᱚᱠᱟ ᱞᱟᱹᱜᱤᱫ ᱵᱮᱱᱟᱣ ᱠᱟᱱ, ᱚᱱᱟ ᱞᱟᱹᱜᱤᱫ ᱵᱚᱱ ᱞᱟᱲ ᱪᱟᱲᱮᱜ ᱠᱟᱱ ᱜᱮᱭᱟ? ᱠᱚᱭ ᱡᱚᱝ ᱚᱲᱟᱜ ᱢᱮᱱᱛᱮ ᱵᱮᱱᱟᱣ ᱠᱟᱱ, ᱠᱚᱭ ᱡᱚᱝ ᱢᱮᱱ ᱞᱟᱹᱜᱤᱫ ᱵᱚᱱ ᱞᱟᱲ ᱪᱟᱲᱮᱜ ᱠᱟᱱ ᱜᱮᱭᱟ? ᱫᱮᱣᱟ ᱥᱮᱵᱟ ᱞᱟᱹᱜᱤᱫ ᱵᱚᱱ ᱞᱟᱲ ᱪᱟᱲᱮᱜ ᱠᱟᱱ ᱜᱮᱭᱟ ᱥᱮ ᱵᱟᱝ? ᱡᱩᱫᱤ ᱟᱵᱚ ᱫᱚ ᱟᱯᱱᱟᱨᱟᱜ ᱞᱟᱵᱷ ᱞᱟᱹᱜᱤᱫ ᱵᱚᱱ ᱞᱟᱲ ᱪᱟᱲᱮᱜ ᱠᱷᱟᱱ, ᱯᱨᱚᱵᱷᱩ ᱫᱚᱭ ᱥᱟᱹᱡᱟᱹᱭ ᱵᱚᱱᱟ᱾ ᱡᱩᱫᱤ ᱛᱮᱦᱮᱧ ᱫᱚ ᱟᱵᱚ ᱯᱨᱚᱵᱷᱩ ᱥᱟᱹᱨᱤ ᱜᱮᱵᱚᱱ ᱫᱩᱞᱟᱹᱲ ᱤᱫᱤ ᱠᱟᱱ ᱠᱷᱟᱱ, ᱟᱨ ᱵᱚᱱ ᱢᱮᱱᱮᱫ ᱠᱟᱱᱟ, "ᱤᱧ ᱫᱚ ᱯᱨᱚᱵᱷᱩ ᱨᱮᱱ ᱠᱟᱹᱱᱟᱹᱧ, ᱯᱨᱚᱵᱷᱩᱧ ᱫᱩᱞᱟᱹᱲ ᱤᱫᱤ ᱠᱟᱱᱟ", ᱛᱚᱵᱮ ᱠᱷᱟᱱ ᱟᱵᱚᱨᱮ ᱫᱚ ᱚᱱᱟ ᱫᱷᱚᱨᱚᱢ ᱞᱟᱹᱜᱤᱫ ᱟᱸᱴᱚᱜ ᱟᱜ ᱠᱚ ᱛᱟᱦᱮᱱᱟ᱾ ᱡᱩᱫᱤ ᱵᱟᱹᱱᱩᱜ ᱠᱷᱟᱱ, ᱛᱚ ᱯᱨᱚᱵᱷᱩ ᱫᱚ ᱥᱟᱹᱨᱤ ᱢᱚᱱᱛᱮ ᱯᱟᱥᱮᱡ ᱵᱟᱵᱚᱱ ᱫᱩᱞᱟᱹᱲ ᱤᱫᱤ ᱠᱟᱱᱟ᱾ ᱫᱮᱞᱟ, ᱱᱚᱣᱟ ᱥᱚᱱᱚᱛ ᱥᱟᱯᱛᱟ ᱚᱠᱛᱮ ᱨᱮ ᱟᱵᱚᱣᱟᱜ ᱡᱤᱭᱚᱱ ᱵᱚᱱ ᱴᱟᱢᱰᱟᱹᱣ ᱢᱟ᱾ ᱟᱨ ᱯᱨᱚᱵᱷᱩ ᱫᱚ ᱚᱠᱟ ᱞᱟᱹᱜᱤᱫ ᱚᱱᱟ ᱢᱚᱱᱫᱤᱨ ᱮ ᱵᱮᱱᱟᱣ ᱟᱠᱟᱫ, ᱢᱮᱛᱟᱜ ᱢᱮ ᱠᱚᱭ ᱡᱚᱝ ᱚᱲᱟᱜ ᱦᱩᱭᱩᱜᱼᱟ ᱢᱮᱱᱛᱮ, ᱚᱱᱟ ᱩᱱᱤᱭᱟᱜ ᱥᱟᱱᱟ ᱵᱚᱱ ᱯᱩᱨᱟᱹᱣ ᱢᱟ᱾ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱡᱤᱣᱤᱫ ᱤᱥᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱮᱱᱛᱮᱫ ᱟᱢ ᱫᱚ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨ ᱟᱫ ᱞᱮᱭᱟ᱾ ᱟᱢ ᱫᱚ ᱟᱢᱨᱮᱱ ᱜᱩᱛᱤᱢ ᱞᱟᱲᱪᱟᱲ ᱠᱮᱫᱮᱭᱟ ᱯᱨᱚᱵᱷᱩ, ᱟᱸᱡᱚᱢ ᱡᱚᱛᱚ ᱦᱚᱲ ᱜᱮᱢ ᱵᱷᱚᱨ ᱟᱫ ᱠᱚᱣᱟ᱾ ᱚᱱᱟ ᱧᱩᱛᱩᱢ ᱛᱮ ᱟᱹᱰᱤ ᱟᱹᱰᱤ ᱥᱟᱨᱦᱟᱣ᱾ ᱠᱚᱭᱮᱫ ᱠᱟᱱᱟᱞᱮ ᱵᱟᱵᱟ, ᱟᱞᱮ ᱡᱚᱛᱚ ᱠᱚ, ᱚᱠᱟ ᱫᱚ ᱟᱞᱮ ᱫᱚ ᱟᱢᱨᱮᱱ ᱢᱚᱱᱫᱤᱞ ᱠᱟᱱᱟᱞᱮ, ᱟᱞᱮᱭᱟᱜ ᱢᱟᱰᱮᱨ ᱚᱠᱟ ᱫᱚ ᱟᱢᱟᱜ ᱢᱚᱱᱫᱤᱞ ᱠᱟᱱᱟ, ᱚᱠᱟ ᱞᱟᱹᱜᱤᱫ ᱯᱨᱚᱵᱷᱩᱢ ᱵᱮᱱᱟᱣ ᱠᱟᱫᱟ, ᱟᱞᱮ ᱫᱚ ᱚᱱᱟ ᱞᱟᱹᱜᱤᱫ ᱞᱮ ᱞᱟᱲᱪᱟᱲ᱾ ᱡᱮᱢᱚᱱ ᱜᱤᱨᱡᱟᱹ ᱨᱮ ᱡᱟᱣᱜᱮ ᱠᱚᱭ ᱡᱚᱝ ᱠᱚ ᱦᱩᱭᱩᱜ, ᱜᱤᱨᱡᱟᱹ ᱨᱮ ᱡᱮᱢᱚᱱ ᱡᱟᱣᱜᱮ ᱫᱮᱣᱟ ᱥᱮᱣᱟ ᱠᱟᱹᱢᱤ ᱠᱚ ᱦᱩᱭᱩᱜ᱾ ᱮ ᱯᱨᱚᱵᱷᱩ, ᱜᱤᱨᱡᱟᱹ ᱨᱮ ᱫᱚ ᱟᱞᱮ ᱫᱚ ᱟᱞᱮᱭᱟᱜ ᱞᱟᱵᱷ ᱞᱟᱹᱜᱤᱫ ᱟᱞᱚ ᱞᱮ ᱞᱟᱲᱪᱟᱲ, ᱮᱱᱛᱮᱫ ᱚᱱᱟ ᱚᱱᱠᱟᱱ ᱦᱚᱲ ᱫᱚᱢ ᱥᱟᱹᱡᱟᱹᱭ ᱠᱚᱣᱟ᱾ ᱮ ᱯᱨᱚᱵᱷᱩ, ᱟᱞᱮ ᱫᱚ ᱟᱢ ᱞᱮ ᱫᱩᱞᱟᱹᱲᱮᱫ ᱢᱮ ᱠᱷᱟᱱ ᱟᱞᱮᱭᱟᱜ ᱡᱤᱭᱚᱱ ᱨᱮ ᱫᱷᱚᱨᱚᱢ ᱨᱮᱭᱟᱜ ᱟᱸᱴᱚᱜ ᱟᱜ ᱠᱚ ᱮᱢ ᱦᱩᱭ ᱦᱚᱪᱚᱭᱟ᱾ ᱡᱮᱢᱚᱱ ᱵᱟ, ᱟᱞᱮ ᱫᱚ ᱪᱮᱫ ᱞᱮᱠᱟᱛᱮ ᱢᱚᱱᱫᱤᱞ ᱫᱚ ᱥᱮ ᱜᱤᱨᱡᱟᱹ ᱫᱚ ᱥᱟᱯᱷᱟ ᱥᱟᱹᱯᱷᱤ ᱛᱟᱦᱮᱱᱟ, ᱠᱚᱭ ᱡᱚᱝ ᱠᱚ ᱦᱩᱭᱩᱜᱼᱟ, ᱫᱮᱣᱟ ᱥᱮᱵᱟ ᱠᱚ ᱦᱩᱭᱩᱜᱼᱟ, ᱚᱱᱟ ᱵᱟᱵᱚᱛ ᱞᱮ ᱠᱩᱲ ᱯᱟᱲ ᱢᱟ᱾ ᱟᱞᱮ ᱡᱚᱛᱚ ᱠᱚ ᱚᱱᱠᱟ ᱜᱮ ᱵᱷᱚᱨ ᱞᱮᱢᱮ᱾ ᱟᱹᱰᱤ ᱥᱟᱨᱦᱟᱣ ᱯᱨᱚᱵᱷᱩ, ᱟᱢᱨᱮᱱ ᱜᱩᱛᱤᱢ ᱞᱟᱲᱪᱟᱲ ᱠᱮᱫᱮᱭᱟ ᱚᱱᱟ ᱧᱩᱛᱩᱢ ᱛᱮ᱾ ᱱᱚᱣᱟ ᱞᱮ ᱠᱚᱭ ᱠᱮᱫᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱫᱮ ᱫᱟᱭᱟ ᱠᱟᱛᱮ ᱥᱮᱨᱢᱟ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱠᱟᱹᱭ ᱛᱤᱧ ᱪᱮᱫ ᱛᱮ ᱢᱮᱴᱟᱜᱼᱟ? ᱮᱠᱮᱱ ᱡᱤᱥᱩ ᱨᱮᱭᱟᱜ ᱢᱟᱭᱟᱢ᱾ ᱢᱚᱱ ᱱᱟᱯᱟᱭ ᱩᱛᱟᱹᱨ ᱛᱤᱧᱟ᱾ ᱡᱤᱥᱩ ᱢᱟᱹᱥᱤ ᱨᱮᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ᱾ ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ᱾ ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱠᱟᱹᱭ ᱚᱦᱚᱜᱤ ᱢᱮᱴᱟᱣ ᱞᱮᱱ᱾ ᱵᱮᱜᱚᱨ ᱡᱤᱥᱩ ᱨᱮᱭᱟᱜ ᱢᱟᱭᱟᱢ᱾ ᱤᱧᱤᱧ ᱵᱮᱥ ᱠᱮᱛᱮ ᱦᱚᱸ ᱵᱟᱝ᱾ ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ᱾ ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱱᱚᱣᱟ ᱤᱧᱟᱜ ᱟᱥ ᱵᱷᱚᱨᱥᱟ᱾ ᱡᱤᱥᱩ ᱢᱟᱹᱥᱤ ᱨᱮᱭᱟᱜ ᱢᱟᱭᱟᱢ᱾ ᱱᱤᱭᱟᱹ ᱜᱮ ᱛᱤᱧ ᱫᱷᱚᱨᱚᱢ ᱛᱮᱫ᱾ ᱡᱤᱥᱩ ᱢᱟᱹᱥᱤ ᱨᱮᱭᱟᱜ ᱢᱟᱭᱟᱢ᱾